ᱩᱱᱤᱭᱟᱜ ᱚᱲᱟᱜ ᱠᱚ ᱪᱟᱞᱟᱜᱼᱟ, ᱥᱮ ᱥᱟᱶᱛᱟ ᱮᱵᱷᱮᱱ ᱦᱚᱸ ᱱᱚᱣᱟ ᱮᱨᱤᱭᱟ ᱨᱮ, ᱯᱩᱨᱩᱞᱤᱭᱟ ᱮᱨᱤᱭᱟ ᱨᱮ ᱱᱟᱦᱟᱜ ᱱᱚᱣᱟ ᱮᱨᱤᱭᱟ ᱨᱮᱫᱚ ᱱᱟᱦᱟᱜ ᱵᱟᱝ ᱠᱚ ᱵᱚᱞᱚ ᱦᱚᱪᱚᱭᱟ᱾ ᱡᱟᱦᱟᱸ ᱱᱚᱝᱠᱟ ᱠᱚ ᱞᱟᱜᱟ ᱠᱮᱫ ᱠᱚᱣᱟ, ᱢᱟᱱᱮ ᱱᱚᱝᱠᱟ ᱠᱟᱛᱷᱟ ᱛᱮᱠᱚ ᱮᱥᱮᱫ ᱠᱮᱫ ᱠᱚᱣᱟ, ᱱᱚᱝᱠᱟ ᱩᱱᱠᱩ ᱠᱚ ᱢᱮᱛᱟ ᱠᱚᱣᱟ, ᱢᱩᱪᱟᱹᱫ ᱨᱮ ᱤᱠᱟᱹ ᱱᱟᱢᱟ ᱠᱚᱭ ᱠᱟᱛᱮ, ᱢᱟᱯᱷᱤ ᱠᱚᱭ ᱠᱟᱛᱮ, ᱢᱟᱹᱡᱷᱤ ᱯᱟᱨᱜᱟᱱᱟ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱴᱷᱮᱱ ᱤᱠᱟᱹ ᱱᱟᱢᱟ ᱠᱚᱭ ᱠᱟᱛᱮ, ᱢᱩᱪᱟᱹᱫ ᱨᱮ ᱟᱠᱚ ᱱᱤᱡᱮᱨ ᱱᱤᱡᱮᱨ ᱨᱮᱱ ᱵᱟᱵᱟ ᱦᱚᱲ ᱥᱩᱛᱩᱜ ᱠᱟᱛᱮ ᱢᱚᱸᱰᱷᱟ ᱥᱟᱯᱷᱟᱭᱮᱱᱟ ᱠᱚ᱾ ᱦᱩᱞ ᱫᱚ ᱱᱟᱦᱟᱜ ᱵᱟᱝ ᱠᱚ ᱛᱟᱦᱮᱸ ᱫᱟᱲᱮ ᱠᱟᱣᱫᱟ᱾ ᱡᱟᱥᱴ 10 ᱢᱤᱱᱤᱴ ᱜᱟᱱ ᱦᱟᱝᱜᱟᱢᱟ ᱞᱟᱜᱟᱣ ᱞᱟᱹᱜᱤᱫ ᱛᱮᱠᱚ ᱦᱮᱡ ᱞᱮᱱᱟ ᱩᱱᱠᱩ ᱫᱚ, ᱡᱟᱦᱟᱸ ᱫᱚ ᱥᱮ ᱥᱟᱶᱛᱟ ᱮᱵᱷᱮᱱ ᱦᱚᱸ ᱤᱧ ᱢᱤᱫ ᱵᱟᱨ ᱠᱟᱛᱷᱟᱧ ᱴᱨᱳᱞ ᱞᱮᱫᱮᱭᱟ᱾ ᱟᱢ ᱡᱮ ᱢᱤᱫ ᱥᱟ ᱛᱟᱨᱯᱟ ᱜᱮᱢ ᱧᱮᱞᱮᱫ ᱠᱟᱱᱟ, ᱵᱟᱱᱟᱨ ᱥᱟ ᱫᱚ ᱵᱟᱢ ᱧᱮᱞᱮᱫ ᱠᱟᱱᱟ᱾ ᱪᱮᱫᱟᱜ ᱵᱟᱱᱟᱨ ᱥᱟ ᱵᱟᱢ ᱧᱮᱞᱟ? ᱨᱤᱯᱳᱨᱴᱟᱨ ᱠᱟᱱᱟᱢ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱟᱱᱛᱟᱞᱤ ᱭᱩᱴᱤᱭᱩᱵ ᱠᱚᱢᱭᱩᱱᱤᱴᱤ ᱨᱮ ᱱᱤᱛ ᱫᱚᱢᱮ ᱡᱟᱹᱥᱛᱤ ᱦᱚᱲ ᱠᱚ ᱮᱠᱴᱤᱵᱷ ᱟᱠᱟᱱᱟ, ᱪᱮᱫᱟᱜ ᱥᱮ ᱢᱤᱫᱴᱟᱝ ᱠᱚᱱᱴᱨᱳᱵᱷᱟᱨᱥᱤ ᱤᱫᱤ ᱠᱟᱛᱮ᱾ ᱟᱨ ᱱᱚᱣᱟ ᱠᱚᱱᱴᱨᱳᱵᱷᱟᱨᱥᱤ ᱮᱛᱚᱦᱚᱵ ᱟᱠᱟᱱᱟ, ᱤᱧ ᱡᱟᱦᱟᱸ ᱩᱰᱟᱹᱝ ᱤᱧ ᱵᱟᱲᱟᱭᱟ, ᱡᱟᱦᱟᱸ ᱫᱚ ᱢᱟᱞᱚᱛᱤ ᱫᱤᱫᱤᱭᱟᱜ ᱡᱟᱦᱟᱸ ᱥᱠᱩᱞ ᱢᱮᱱᱟᱜ ᱟᱠᱟᱫᱟ, ᱚᱱᱟ ᱥᱠᱩᱞ ᱨᱮ ᱟᱹᱰᱤ ᱵᱮᱥ ᱠᱟᱹᱢᱤ ᱦᱩᱭᱩᱜ ᱠᱟᱱᱟ, ᱟᱹᱰᱤ ᱱᱟᱯᱟᱭ ᱠᱟᱹᱴᱤᱡ ᱠᱟᱹᱴᱤᱡ ᱜᱤᱫᱽᱨᱟᱹ ᱠᱚᱠᱚ ᱯᱟᱲᱦᱟᱜ ᱠᱟᱱᱟ᱾ ᱮᱱᱛᱮ ᱠᱷᱟᱱ ᱚᱱᱟ ᱠᱚ ᱤᱫᱤ ᱠᱟᱛᱮ ᱜᱮ ᱢᱤᱫ ᱵᱟᱨ ᱦᱚᱲ ᱠᱚᱫᱚ ᱚᱱᱟ ᱨᱮᱱᱟᱜ ᱮᱜᱮᱱᱥᱴ ᱛᱮ ᱵᱷᱤᱰᱤᱭᱳ ᱠᱚ ᱟᱹᱜᱩᱭᱮᱫ ᱛᱟᱦᱮᱸᱫ, ᱮᱜᱮᱱᱥᱴ ᱛᱮᱠᱚ ᱨᱚᱲᱮᱫ ᱛᱟᱦᱮᱸᱫ ᱠᱚ, ᱟᱨ ᱚᱱᱟ ᱠᱚᱣᱟᱜ ᱮᱜᱮᱱᱥᱴ ᱛᱮᱜᱮ ᱥᱮ ᱩᱱᱠᱩ ᱠᱚᱣᱟᱜ ᱵᱤᱨᱳᱫᱷ ᱨᱮᱜᱮ ᱡᱟᱦᱟᱸ ᱫᱚ ᱵᱷᱩᱥᱜᱩᱲᱩ ᱠᱟᱛᱷᱟᱭ ᱨᱟᱠᱟᱵᱮᱫ ᱛᱟᱦᱮᱸᱫ, ᱚᱱᱟ ᱠᱚ ᱤᱫᱤ ᱠᱟᱛᱮ ᱱᱤᱛ ᱵᱷᱩᱥᱜᱩᱲᱩ ᱵᱟᱨᱭᱟ ᱵᱟᱨᱭᱟ ᱥᱴᱨᱟᱭᱤᱠ ᱦᱚᱸᱭ ᱧᱟᱢ ᱟᱠᱟᱫᱟ᱾ ᱱᱤᱛ ᱟᱵᱚ ᱥᱟᱶᱛᱮ ᱢᱮᱱᱟᱜ ᱟᱠᱟᱫᱮᱭᱟ, ᱰᱤᱴᱮᱞᱥ ᱵᱟᱲᱟᱭ ᱨᱮᱭᱟᱜ ᱵᱚᱱ ᱨᱤᱠᱟᱹᱭᱟ᱾ ᱚᱱᱟ ᱥᱟᱶᱛᱮ ᱱᱤᱛᱚᱜᱟᱜ ᱡᱟᱦᱟᱸ ᱠᱷᱚᱵᱚᱨ ᱠᱟᱱᱟ, ᱞᱮᱴᱮᱥᱴ ᱡᱟᱦᱟᱸ ᱠᱷᱚᱵᱚᱨ, ᱡᱟᱦᱟᱸ ᱫᱚ ᱵᱷᱩᱥᱜᱩᱲᱩ ᱡᱩᱛᱟᱹ ᱢᱟᱞᱟ ᱠᱚ ᱦᱚᱨᱚᱜᱟᱜ ᱛᱮᱭᱟ, ᱱᱚᱝᱠᱟᱱᱟᱜ ᱱᱤᱭᱩᱡᱽ ᱦᱚᱸ ᱵᱷᱟᱭᱨᱟᱞᱚᱜ ᱠᱟᱱᱟ᱾ ᱮᱱᱠᱷᱟᱱ ᱱᱚᱣᱟ ᱨᱮᱭᱟᱜ ᱥᱟᱹᱨᱤᱭᱟᱜ ᱛᱤᱱᱟᱹᱜ ᱩᱰᱟᱹᱝ ᱢᱮᱱᱟᱜ ᱟᱠᱟᱫᱟ, ᱥᱟᱱᱟᱢ ᱞᱮᱠᱟᱱᱟᱜ ᱠᱟᱛᱷᱟ ᱵᱟᱲᱟᱭ ᱨᱮᱭᱟᱜ ᱵᱚᱱ ᱨᱤᱠᱟᱹᱭᱟ᱾ ᱫᱟᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱤᱧ ᱯᱟᱦᱴᱟ ᱥᱮᱫ ᱠᱷᱚᱱᱟᱜ ᱥᱟᱱᱟᱢ ᱫᱤᱥᱚᱢ ᱦᱚᱲ ᱡᱟᱦᱟᱸ ᱛᱤᱱᱟᱹᱜ SNB live ᱨᱮ ᱡᱚᱯᱲᱟᱣ ᱢᱮᱱᱟᱜ ᱯᱮᱭᱟ, ᱟᱯᱮ ᱥᱟᱱᱟᱢ ᱠᱚ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱤᱧ ᱪᱟᱞ ᱟᱯᱮ ᱠᱟᱱᱟ᱾ ᱡᱟᱦᱟᱸ ᱛᱤᱱᱟᱹᱜ ᱜᱮ ᱦᱚᱲ ᱡᱚᱯᱲᱟᱣ ᱯᱮ ᱢᱮᱱᱟᱜ ᱯᱮᱭᱟ ᱟᱨ ᱡᱟᱦᱟᱸ ᱛᱤᱱᱟᱹᱜ ᱜᱮ ᱟᱯᱮ ᱠᱟᱛᱷᱟ ᱯᱮ ᱟᱸᱡᱚᱢᱟ, ᱡᱚᱛᱚ ᱦᱚᱲ ᱜᱮ ᱤᱧ ᱥᱮᱫ ᱠᱷᱚᱱ ᱜᱩᱱᱢᱟᱱ ᱥᱟᱨᱦᱟᱣ᱾ ᱴᱷᱤᱠ ᱜᱮᱭᱟ? ᱛᱚ ᱛᱟᱦᱚᱞᱮ ᱫᱮᱵᱟᱥᱤᱥ ᱵᱚᱭᱦᱟ, ᱪᱮᱫ ᱠᱷᱟᱹᱛᱤᱨ ᱛᱮ? ᱦᱮᱸ, ᱢᱟ ᱞᱟᱹᱭ ᱛᱟᱞᱟᱝ ᱢᱮ᱾ ᱮᱠᱟᱞ, ᱫᱟᱫᱟ, ᱤᱧ ᱫᱚ ᱮᱛᱚᱦᱚᱵ ᱠᱷᱚᱱᱟᱜ ᱞᱟᱹᱭᱟᱹᱧ ᱢᱮ, ᱜᱷᱚᱴᱚᱱᱟ ᱪᱮᱫ ᱪᱤᱠᱟᱹᱭᱮᱱᱟ ᱟᱨ ᱪᱮᱫ ᱨᱮ ᱪᱮᱫ ᱪᱤᱠᱟᱹᱭᱮᱱ ᱛᱮ ᱱᱩᱱᱟᱹᱜ ᱫᱷᱟᱹᱵᱤᱡ ᱥᱮᱴᱮᱨᱮᱱᱟ? ᱟᱪᱪᱷᱟ, ᱟᱪᱪᱷᱟ᱾ ᱛᱚ ᱜᱷᱚᱴᱚᱱᱟ ᱫᱚ ᱱᱚᱝᱠᱟᱭᱮᱱᱟ ᱫᱮᱵᱟᱥᱤᱥ ᱵᱚᱭᱦᱟ, ᱡᱮ ᱵᱚᱞᱮ ᱟᱵᱚ ᱡᱚᱛᱚ ᱦᱚᱲ ᱵᱚᱱ ᱵᱟᱲᱟᱭ ᱜᱮᱭᱟ ᱡᱮ ᱵᱚᱞᱮ ᱡᱮᱞᱮᱧ ᱥᱮᱨᱮᱧ ᱟᱛᱳ ᱨᱮ ᱡᱟᱦᱟᱸᱭ ᱟᱵᱚᱨᱮᱱ ᱢᱟᱞᱚᱛᱤ ᱢᱩᱨᱢᱩ ᱥᱮ ᱵᱟᱝᱠᱟ ᱢᱩᱨᱢᱩ ᱢᱮᱱᱟᱜ ᱠᱤᱱᱟ, ᱱᱟᱦᱟᱜ ᱱᱩᱠᱤᱱ ᱪᱮᱛᱟᱱ ᱛᱮ ᱟᱹᱰᱤ ᱠᱟᱡᱟᱠ ᱠᱤᱪᱷᱩ ᱠᱤᱪᱷᱩ ᱦᱚᱲ ᱟᱵᱚ ᱥᱚᱢᱟᱡᱽ ᱨᱮᱱ ᱜᱮᱠᱚ ᱵᱤᱨᱳᱫᱷᱮᱫ ᱠᱟᱱᱟ᱾ ᱟᱨ ᱩᱱᱠᱩ ᱡᱟᱦᱟᱸᱭ ᱠᱚ ᱵᱤᱨᱳᱫᱷᱮᱫ ᱠᱟᱱ, ᱩᱱᱠᱩ ᱦᱚᱲ ᱮᱜᱮᱱᱥᱴ ᱛᱮᱜᱮ ᱤᱧ ᱱᱟᱦᱟᱜ ᱵᱷᱤᱰᱤᱭᱳ, ᱟᱭᱢᱟ ᱟᱭᱢᱟ ᱵᱷᱤᱰᱤᱭᱳ ᱱᱚᱝᱠᱟᱧ ᱵᱮᱱᱟᱣ ᱤᱫᱤ ᱠᱟᱜᱼᱟ᱾ ᱠᱟᱨᱚᱱ ᱮᱭ ᱠᱷᱟᱹᱛᱤᱨ ᱛᱮ, ᱠᱟᱨᱚᱱ ᱟᱵᱚ ᱥᱚᱢᱟᱡᱽ ᱨᱮᱱ ᱡᱟᱦᱟᱸᱭ ᱦᱚᱲ ᱠᱟᱱᱟ ᱠᱚ, ᱛᱮᱦᱮᱧ ᱟᱵᱚ ᱥᱚᱢᱟᱡᱽ ᱨᱮᱱᱟᱜ ᱠᱚ ᱜᱩᱱᱟᱹᱱᱚᱜ ᱠᱟᱱᱟ ᱥᱮᱠᱚ ᱦᱩᱫᱤᱥᱚᱜ ᱠᱟᱱᱟ ᱥᱮ ᱰᱮᱵᱷᱞᱚᱯ ᱥᱮᱱᱟᱜ ᱠᱚ ᱠᱩᱨᱩᱢᱩᱴᱩᱭᱮᱫ ᱠᱟᱱᱟ, ᱢᱮᱱᱠᱷᱟᱱ ᱩᱱᱠᱩ ᱦᱚᱲ ᱪᱮᱛᱟᱱ ᱛᱮᱜᱮ ᱱᱚᱝᱠᱟ ᱠᱷᱟᱨᱟᱯ ᱮᱞᱤᱜᱮᱥᱚᱱ ᱥᱮ ᱤᱞᱡᱟᱢ ᱞᱟᱜᱟᱣ ᱠᱤᱱ ᱠᱚ ᱢᱮᱱᱮᱫ ᱠᱟᱱᱟ᱾ ᱚᱱᱟ ᱠᱷᱟᱹᱛᱤᱨ ᱛᱮᱜᱮ ᱩᱱᱠᱩᱧ ᱛᱷᱨᱮᱴ ᱵᱟᱲᱟ ᱞᱮᱫ ᱠᱚᱣᱟ, ᱡᱟᱦᱟᱸ ᱫᱚ ᱢᱤᱫ ᱧᱩᱛᱩᱢ ᱢᱮᱱᱟᱜᱼᱟ, ᱯᱟᱥᱮᱡ ᱟᱢ ᱦᱚᱸᱢ ᱧᱮᱞ ᱠᱟᱜ ᱜᱮᱭᱟ ᱥᱮ ᱫᱤᱥᱚᱢ ᱦᱚᱲ ᱦᱚᱸᱠᱚ ᱵᱟᱲᱟᱭ ᱜᱮᱭᱟ, ᱡᱟᱦᱟᱸ ᱫᱚ ᱧᱩᱛᱩᱢ ᱠᱟᱱᱟ ᱚᱱᱤᱞ ᱪᱚᱱᱫᱨᱚ ᱢᱟᱨᱟᱱᱰᱤ, ᱴᱷᱤᱠ ᱜᱮᱭᱟ᱾ ᱟᱫᱚ ᱱᱩᱭ ᱚᱱᱤᱞ ᱪᱚᱱᱫᱨᱚ ᱢᱟᱨᱟᱱᱰᱤ ᱛᱟᱹᱞᱤᱧ ᱜᱮ ᱟᱹᱰᱤ ᱟᱭᱢᱟ ᱜᱟᱱ ᱱᱚᱝᱠᱟ ᱠᱟᱹᱡᱤᱭᱟᱹ ᱛᱟᱯᱟᱢ ᱠᱟᱹᱯᱷᱟᱹᱨᱤᱭᱟᱹ ᱥᱮ ᱨᱳᱥᱴᱤᱝ ᱦᱚᱛᱮᱛᱮ ᱟᱭᱢᱟ ᱜᱟᱱ ᱱᱚᱝᱠᱟ ᱪᱟᱞᱟᱣᱮᱱ ᱛᱟᱹᱞᱤᱧᱟ᱾ ᱟᱨ ᱱᱚᱣᱟ ᱠᱷᱟᱹᱛᱤᱨ ᱛᱮᱜᱮ ᱡᱮ ᱵᱚᱞᱮ ᱚᱱᱟ ᱡᱟᱦᱟᱸ ᱡᱮᱞᱮᱧ ᱥᱮᱨᱮᱧ ᱟᱛᱩ ᱨᱮ ᱢᱟᱞᱚᱛᱤ ᱢᱩᱨᱢᱩ ᱟᱨ ᱵᱟᱝᱠᱟ ᱢᱩᱨᱢᱩᱣᱟᱜ ᱡᱟᱦᱟᱸ ᱥᱠᱩᱞ ᱠᱟᱱᱟ, ᱚᱱᱤᱞ ᱪᱚᱱᱫᱨᱚ ᱢᱟᱱᱰᱤ ᱫᱚᱭ ᱢᱮᱱᱫᱟ ᱡᱮ ᱵᱚᱞᱮ ᱚᱱᱟ ᱫᱚ ᱥᱟᱱᱟᱢ ᱯᱟᱭᱥᱟ ᱛᱮᱜᱮ ᱱᱟᱦᱟᱜ ᱠᱚ ᱠᱟᱨᱵᱟᱨᱮᱫ ᱠᱟᱱᱟ, ᱯᱟᱭᱥᱟ ᱛᱮᱜᱮ ᱥᱟᱱᱟᱢ ᱠᱤᱪᱷᱩ ᱦᱩᱭᱩᱜᱚᱜ ᱠᱟᱱᱟ᱾ ᱟᱨ ᱤᱧ ᱚᱱᱟ ᱡᱟᱭᱜᱟ ᱨᱤᱧ ᱢᱮᱱ ᱞᱮᱫᱟ ᱡᱮ ᱵᱚᱞᱮ ᱯᱟᱭᱥᱟ ᱫᱚ, ᱩᱱᱤ ᱱᱟᱦᱟᱜ ᱮ ᱢᱮᱱ ᱞᱮᱫᱟ ᱡᱮ ᱵᱚᱞᱮ ᱵᱮᱛᱚᱱ ᱫᱤᱭᱮ ᱜᱮᱠᱚ ᱯᱟᱲᱦᱟᱣᱮᱫ ᱠᱚᱣᱟ ᱟᱨ ᱯᱷᱨᱤ ᱛᱮᱫᱚ ᱵᱟᱝ ᱠᱟᱱᱟ᱾ ᱛᱚ ᱤᱧ ᱢᱮᱱ ᱟᱠᱟᱫᱼᱟ ᱚᱱᱟ ᱡᱟᱭᱜᱟ ᱨᱮ, ᱟᱢ ᱡᱮ ᱱᱚᱣᱟ ᱠᱟᱛᱷᱟᱢ ᱢᱮᱱᱫᱟ, ᱱᱚᱣᱟ ᱫᱚ ᱜᱟᱞᱟᱛ ᱮᱢ ᱢᱮᱱ ᱟᱠᱟᱫᱼᱟ᱾ ᱠᱟᱨᱚᱱ ᱪᱮᱫᱟᱜ ᱥᱮ ᱢᱟᱞᱚᱛᱤ ᱢᱩᱨᱢᱩ ᱥᱮ ᱵᱟᱝᱠᱟ ᱢᱩᱨᱢᱩ ᱱᱟᱦᱟᱜ ᱩᱱᱠᱤᱱ ᱫᱚ ᱜᱟᱨᱡᱮᱱ ᱴᱷᱮᱱ ᱠᱷᱚᱱ ᱫᱚ ᱱᱟᱦᱟᱜ 1 ᱴᱟᱠᱟ ᱜᱟᱱ ᱦᱚᱸ ᱯᱷᱤᱥ ᱫᱚ ᱛᱮᱦᱮᱧ ᱦᱟᱹᱨᱤᱡ ᱛᱮ ᱵᱟᱝᱠᱤᱱ ᱦᱟᱛᱟᱣ ᱟᱠᱟᱫᱼᱟ᱾ ᱚᱱᱟ ᱛᱮᱜᱮ ᱯᱷᱨᱤ ᱢᱮᱱ ᱜᱮ ᱜᱟᱱᱚᱜᱼᱟ᱾ ᱟᱨ ᱚᱱᱤᱞ ᱪᱚᱱᱫᱨᱚ ᱢᱟᱱᱰᱤ ᱢᱮᱱᱫᱟ ᱯᱷᱨᱤ ᱫᱚ ᱵᱟᱝ ᱠᱟᱱᱟ᱾ ᱟᱨᱮ ᱵᱚᱭᱦᱟ, ᱟᱢ ᱜᱮ ᱛᱚᱞᱟᱥ ᱠᱟᱛᱮ ᱦᱟᱛᱟᱣ ᱢᱮ ᱡᱮ ᱛᱤᱱᱟᱹᱜ ᱜᱟᱱ ᱯᱚᱭᱥᱟ ᱜᱟᱨᱡᱮᱱ ᱴᱷᱮᱱ ᱠᱷᱚᱱ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱠᱤᱱ ᱦᱟᱛᱟᱣ ᱠᱟᱜᱼᱟ᱾ ᱠᱷᱚᱡᱽ ᱦᱟᱛᱟᱣ ᱢᱮᱥᱮ, ᱯᱟᱛᱟ ᱞᱟᱜᱟᱣ ᱢᱮ᱾ ᱛᱚᱵᱮ ᱯᱟᱛᱟ ᱞᱟᱜᱟᱣ ᱠᱟᱛᱮ ᱱᱟᱦᱟᱜ ᱩᱱᱠᱩ ᱡᱟᱦᱟᱸᱭ ᱟᱛᱳ ᱦᱚᱲ ᱠᱟᱱᱟ ᱠᱚ, ᱩᱱᱠᱩ ᱦᱚᱸᱠᱚ ᱢᱮᱱ ᱠᱟᱜᱼᱟ ᱡᱮ ᱵᱚᱞᱮ 1 ᱴᱟᱠᱟ ᱜᱟᱱ ᱦᱚᱸ ᱯᱷᱤᱥ ᱵᱟᱞᱮ ᱮᱢ ᱠᱟᱜᱼᱟ᱾ ᱛᱟᱦᱞᱮ ᱱᱚᱣᱟ ᱫᱚ ᱪᱮᱫ ᱵᱚᱱ ᱢᱮᱱ ᱠᱮᱭᱟ? ᱱᱚᱣᱟ ᱫᱚ ᱯᱷᱨᱤ ᱛᱮᱜᱮ ᱵᱚᱱ ᱢᱮᱱ ᱫᱟᱲᱮᱭᱟᱜᱼᱟ, ᱯᱷᱨᱤ ᱜᱮ ᱢᱮᱱ ᱜᱟᱱᱚᱜᱼᱟ᱾ ᱛᱚ ᱚᱱᱟ ᱛᱟᱭᱚᱢ ᱢᱮᱱᱠᱷᱟᱱ ᱠᱳᱢᱯᱟᱱᱤ ᱛᱚᱨᱚᱯ ᱠᱷᱚᱱᱟᱜ ᱯᱚᱭᱥᱟᱭ ᱧᱟᱢᱮᱫ ᱛᱟᱦᱮᱸᱫ, ᱱᱚᱝᱠᱟᱱᱟᱜ ᱮ ᱞᱟᱹᱭᱮᱫ ᱛᱟᱦᱮᱸᱫ ᱚᱱᱤᱞ ᱪᱚᱱᱫᱨᱚ᱾ ᱡᱟᱦᱟᱸᱭ, ᱦᱮᱸ, ᱚᱱᱟ ᱡᱟᱦᱟᱸᱭ ᱢᱮᱱ ᱟᱠᱟᱫ, ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ, ᱡᱟᱦᱟᱸᱭᱟᱜ ᱚᱨᱜᱟᱱᱟᱭᱡᱮᱥᱚᱱ ᱢᱮᱱᱟᱜ ᱟᱠᱟᱫᱟ᱾ ᱦᱮᱸ, ᱚᱱᱟ ᱡᱟᱦᱟᱸᱭ ᱞᱟᱹᱭᱮᱫ ᱠᱟᱱᱟ, ᱚᱱᱟ ᱫᱚ ᱱᱟᱦᱟᱜ 2024 ᱥᱟᱞ ᱨᱮ ᱜᱚᱲᱚ ᱥᱚᱯᱚᱦᱚᱫ ᱞᱮᱠᱟᱛᱮ ᱱᱟᱦᱟᱜ ᱮᱱᱡᱤᱳ ᱴᱤᱢ ᱱᱟᱦᱟᱜ ᱠᱚ ᱮᱢᱟᱣᱟᱫ ᱠᱤᱱ ᱛᱟᱦᱮᱱᱟ, ᱡᱟᱦᱟᱸ ᱫᱚ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱦᱚᱸ ᱵᱚᱭᱟᱱ ᱠᱤᱱ ᱮᱢ ᱪᱩᱠᱟᱹᱣ ᱟᱠᱟᱫ ᱞᱟᱦᱟ ᱨᱮᱜᱮ᱾ ᱡᱚᱛᱚ ᱦᱚᱲ ᱵᱚᱱ ᱵᱟᱲᱟᱭ ᱜᱮᱭᱟ, ᱫᱤᱥᱚᱢ ᱦᱚᱲ ᱠᱚ ᱵᱟᱲᱟᱭ ᱜᱮᱭᱟ᱾ ᱠᱟᱨᱚᱱ ᱪᱮᱫᱟᱜ ᱥᱮ ᱩᱱᱠᱩ ᱮᱱᱡᱤᱳ ᱴᱤᱢ ᱡᱟᱦᱟᱸ ᱚᱱᱤᱞ ᱪᱚᱱᱫᱨᱚᱭ ᱢᱮᱱᱮᱫ ᱠᱟᱱᱟ, ᱡᱟᱦᱟᱸᱭ ᱮᱱᱡᱤᱳ ᱟᱜ ᱠᱟᱛᱷᱟᱭ ᱞᱟᱹᱭᱮᱫ ᱠᱟᱱᱟ, ᱩᱱᱠᱩ ᱫᱚ 2024 ᱥᱟᱞ ᱨᱮᱜᱮ ᱠᱚ ᱦᱮᱡ ᱞᱮᱱᱟ᱾ ᱠᱟᱨᱤᱵ 5-6 ᱢᱟᱥ ᱜᱚᱲᱚ ᱥᱚᱯᱚᱦᱚᱫ ᱠᱚ ᱮᱢ ᱞᱮᱫᱟ᱾ ᱟᱨ ᱚᱱᱟ ᱛᱟᱭᱚᱢ ᱫᱚ ᱟᱨ ᱵᱟᱹᱱᱩᱜ ᱠᱚᱣᱟ᱾ 2020 ᱥᱟᱞ ᱨᱮ ᱩᱱᱠᱤᱱᱟᱜ ᱥᱠᱩᱞ ᱱᱚᱰᱮ ᱮᱛᱚᱦᱚᱵ ᱟᱠᱟᱱᱟ, ᱟᱨ 2025 ᱱᱤᱛᱚᱝ ᱪᱟᱞᱟᱜ ᱠᱟᱱᱟ, ᱠᱚᱱᱴᱤᱱᱤᱭᱩ ᱱᱚᱝᱠᱟ ᱜᱮ ᱪᱟᱞᱟᱣ ᱤᱫᱤᱜ ᱠᱟᱱᱟ᱾ ᱛᱚᱵᱮ ᱡᱟᱦᱟᱸᱭ ᱜᱮ ᱡᱩᱫᱤ ᱱᱚᱝᱠᱟ ᱜᱚᱲᱚ ᱥᱚᱯᱚᱦᱚᱫ ᱠᱚ ᱮᱢᱟ ᱵᱚᱱ ᱠᱟᱱᱟ ᱥᱮ ᱥᱚᱦᱚᱡᱳᱜᱤᱛᱟ ᱠᱚ ᱮᱢᱟ ᱵᱚᱱ ᱠᱟᱱᱟ, ᱱᱚᱣᱟ ᱫᱚ ᱥᱚᱦᱚᱡᱳᱜᱤᱛᱟ ᱜᱚᱲᱚ ᱜᱮᱵᱚᱱ ᱢᱮᱱ ᱫᱟᱲᱮᱭᱟᱜᱼᱟ, ᱱᱟᱠᱤ ᱟᱵᱚ ᱫᱚ ᱵᱮᱛᱚᱱ ᱵᱚᱱ ᱢᱮᱱ ᱫᱟᱲᱮᱭᱟᱜᱼᱟ, ᱱᱟᱠᱤ ᱵᱮᱛᱚᱱ ᱫᱤᱭᱮ ᱯᱟᱲᱦᱟᱣ ᱮᱫ ᱠᱚᱣᱟ, ᱚᱱᱟ ᱵᱚᱱ ᱢᱮᱱ ᱫᱟᱲᱮᱭᱟᱜᱼᱟ᱾ ᱛᱚ ᱚᱱᱟ ᱠᱟᱛᱷᱟ ᱱᱤᱭᱮ ᱛᱮᱜᱮ ᱟᱹᱰᱤ ᱜᱟᱱ ᱛᱟᱯᱟᱢ ᱪᱟᱞᱟᱣ ᱞᱮᱱᱟ, ᱠᱟᱹᱡᱤᱭᱟᱹ ᱪᱟᱞᱟᱣ ᱞᱮᱱᱟ᱾ ᱮᱵᱟᱨ ᱚᱱᱟ ᱠᱟᱹᱡᱤᱭᱟᱹ ᱛᱟᱭᱚᱢ ᱱᱟᱦᱟᱜ ᱚᱱᱤᱞ ᱪᱚᱱᱫᱨᱚ ᱢᱟᱱᱰᱤ ᱫᱚ ᱪᱮᱫ ᱪᱤᱠᱟ ᱠᱮᱫᱟ? ᱥᱟᱶᱛᱟ ᱮᱵᱷᱮᱱ ᱱᱟᱦᱟᱜ ᱚᱸᱰᱮ ᱠᱩᱞ ᱠᱮᱫᱮᱭᱟ᱾ ᱠᱩᱞ ᱠᱟᱛᱮ ᱢᱮᱛᱟᱭ ᱠᱟᱱᱟ, "ᱫᱩ ᱪᱟᱞᱟᱜ ᱢᱮ ᱯᱷᱤᱞᱰ ᱨᱮ ᱟᱨ ᱱᱚᱣᱟ ᱯᱨᱚᱢᱟᱱ ᱦᱚᱴᱚ ᱠᱟᱜ ᱢᱮ ᱡᱮ ᱵᱚᱞᱮ ᱥᱟᱱᱟᱢ ᱠᱤᱪᱷᱩ ᱯᱚᱭᱥᱟ ᱛᱮᱜᱮ ᱦᱩᱭᱩᱜ ᱠᱟᱱᱟ᱾" ᱟᱨ ᱡᱟᱵ ᱜᱮ ᱥᱟᱶᱛᱟ ᱮᱵᱷᱮᱱ ᱥᱟᱹᱨᱤ ᱜᱮ ᱪᱟᱞᱟᱣ ᱮᱱᱟ, ᱪᱟᱞᱟᱣ ᱠᱟᱛᱮ ᱱᱟᱦᱟᱜ ᱥᱟᱶᱛᱟ ᱮᱵᱷᱮᱱ ᱱᱚᱝᱠᱟ ᱚᱸᱰᱮ ᱜᱨᱟᱣᱩᱱᱰ ᱨᱤᱯᱳᱨᱴ ᱮ ᱠᱚᱵᱷᱟᱨ ᱠᱮᱫᱟ᱾ ᱠᱚᱵᱷᱟᱨ ᱛᱟᱭᱚᱢ ᱱᱚᱝᱠᱟᱭ ᱫᱮᱠᱷᱟᱣ ᱠᱮᱫᱟ, ᱱᱚᱝᱠᱟ ᱫᱤᱥᱚᱢ ᱦᱚᱲᱟᱜ ᱢᱚᱱᱮ ᱟᱥᱠᱮᱛ ᱦᱚᱪᱚ ᱠᱮᱫᱟ᱾ ᱟᱨ ᱱᱚᱝᱠᱟᱭ ᱢᱮᱛᱟᱜ ᱠᱚᱣᱟ ᱡᱮ, ᱱᱚᱝᱠᱟᱭ ᱢᱮᱱᱫᱟ ᱡᱮ ᱵᱚᱞᱮ ᱚᱸᱰᱮ ᱫᱚ ᱠᱳᱱᱳ ᱯᱷᱨᱤ ᱛᱮᱭᱟᱜ ᱫᱚ ᱵᱟᱝ ᱢᱮᱱ ᱜᱟᱱᱚᱜᱼᱟ, ᱥᱟᱱᱟᱢ ᱠᱤᱪᱷᱩ ᱜᱮ ᱯᱚᱭᱥᱟ ᱛᱮ ᱦᱩᱭᱩᱜ ᱠᱟᱱᱟ᱾ ᱱᱚᱝᱠᱟᱱᱟᱜ ᱠᱟᱛᱷᱟ ᱪᱮᱫᱟᱜ ᱮ ᱢᱮᱱ ᱠᱮᱫᱟ? ᱚᱱᱟ ᱠᱷᱟᱹᱛᱤᱨ ᱛᱮ ᱟᱹᱰᱤ ᱟᱭᱢᱟ ᱜᱟᱱ ᱦᱚᱲᱟᱜ ᱢᱚᱱ ᱨᱟᱹᱯᱩᱫ ᱮᱱᱟ᱾ ᱥᱮ ᱥᱟᱶᱛᱟ ᱮᱵᱷᱮᱱ ᱦᱚᱸ ᱤᱧ ᱢᱤᱫ ᱵᱟᱨ ᱠᱟᱛᱷᱟᱧ ᱴᱨᱳᱞ ᱞᱮᱫᱮᱭᱟ᱾ ᱟᱢ ᱡᱮ ᱢᱤᱫ ᱥᱟ ᱛᱟᱨᱯᱟ ᱜᱮᱢ ᱧᱮᱞᱮᱫ ᱠᱟᱱᱟ, ᱵᱟᱱᱟᱨ ᱥᱟ ᱫᱚ ᱵᱟᱢ ᱧᱮᱞᱮᱫ ᱠᱟᱱᱟ᱾ ᱪᱮᱫᱟᱜ ᱵᱟᱱᱟᱨ ᱥᱟ ᱵᱟᱢ ᱧᱮᱞᱟ? ᱨᱤᱯᱳᱨᱴᱟᱨ ᱠᱟᱱᱟᱢ, ᱵᱟᱱᱟᱨ ᱛᱟᱨᱯᱟ ᱥᱮᱫ ᱠᱷᱚᱡ ᱜᱮ ᱟᱢ ᱥᱴᱮᱴᱢᱮᱱᱴ ᱦᱟᱛᱟᱣ ᱠᱟᱛᱮ ᱫᱤᱥᱚᱢ ᱦᱚᱲ ᱴᱷᱮᱱ ᱯᱮᱥ ᱦᱩᱭᱩᱜ ᱛᱟᱢᱟ, ᱱᱟᱠᱤ ᱟᱢ ᱫᱤᱥᱚᱢ ᱦᱚᱲ ᱡᱟᱦᱟᱱᱟᱜ ᱯᱷᱟᱭᱥᱟᱞᱟᱢ ᱡᱟᱱᱟᱣ ᱠᱚᱣᱟ᱾ ᱟᱢᱟᱜ ᱚᱫᱷᱤᱠᱟᱨ ᱫᱚ ᱢᱮᱱᱟᱜ ᱛᱟᱢᱟ ᱡᱮ ᱡᱟᱦᱟᱸᱭ ᱢᱟᱞᱚᱛᱤ ᱢᱩᱨᱢᱩ, ᱵᱟᱝᱠᱟ ᱢᱩᱨᱢᱩ ᱥᱮ ᱟᱛᱩ ᱦᱚᱲ ᱡᱚᱛᱚ ᱦᱚᱲᱟᱜ ᱥᱴᱮᱴᱢᱮᱱᱴ ᱦᱟᱛᱟᱣ ᱠᱟᱛᱮ ᱫᱤᱥᱚᱢ ᱦᱚᱲ ᱥᱟᱢᱟᱝ ᱨᱮ ᱯᱮᱥ ᱫᱟᱲᱮᱭᱟᱜ ᱟᱢ᱾ ᱱᱤᱱᱟᱹᱜ ᱫᱷᱟᱹᱨᱤᱡ ᱫᱚ ᱟᱢᱟᱜ ᱦᱚᱠ ᱟᱹᱭᱫᱟᱹᱨ ᱠᱟᱱᱟ᱾ ᱢᱮᱱᱠᱷᱟᱱ ᱟᱢ ᱯᱷᱟᱭᱥᱟᱞᱟ ᱨᱮᱱ ᱫᱚᱢ ᱚᱠᱚᱭ ᱠᱟᱱᱟ? ᱟᱢ ᱫᱚ ᱪᱮᱫᱟᱜ ᱮᱢ ᱢᱮᱱᱟ ᱱᱚᱣᱟ ᱠᱟᱛᱷᱟ ᱡᱮ ᱵᱚᱞᱮ ᱡᱚᱛᱚ ᱠᱤᱪᱷᱩ ᱯᱚᱭᱥᱟ ᱛᱮ ᱦᱩᱭᱩᱜ ᱠᱟᱱᱟ? ᱟᱨ ᱟᱵᱚ ᱵᱚᱱ ᱵᱟᱲᱟᱭ ᱜᱮᱭᱟ ᱚᱸᱰᱮ ᱯᱷᱨᱤ ᱛᱮ ᱜᱤᱫᱽᱨᱟᱹ ᱠᱚ ᱯᱟᱲᱦᱟᱜ ᱠᱟᱱᱟ᱾ ᱜᱤᱫᱽᱨᱟᱹ ᱨᱮᱱ ᱜᱟᱨᱡᱮᱱ ᱡᱟᱦᱟᱸᱭ ᱠᱟᱱᱟ ᱠᱚ, ᱢᱟᱞᱚᱛᱤ ᱢᱩᱨᱢᱩ 1 ᱴᱟᱠᱟ ᱜᱟᱱ ᱦᱚᱸ ᱵᱮᱛᱚᱱ ᱵᱟᱝ ᱠᱚ ᱮᱢ ᱠᱟᱫᱮᱭᱟ, ᱱᱟᱠᱤ ᱵᱳᱭ ᱠᱤᱨᱤᱧ ᱯᱚᱭᱥᱟ ᱠᱚ ᱮᱢᱟᱣ ᱠᱟᱫᱮᱭᱟ᱾ ᱛᱚ ᱚᱱᱟ ᱛᱮᱜᱮ ᱯᱷᱨᱤ ᱢᱮᱱ ᱫᱚ ᱜᱟᱱᱚᱜ ᱠᱟᱱᱟ, ᱫᱤᱥᱚᱢ ᱦᱚᱲ ᱥᱟᱱᱟᱢ ᱠᱚ ᱵᱟᱲᱟᱭ ᱜᱮᱭᱟ ᱱᱚᱣᱟ ᱫᱚ᱾ ᱛᱚ ᱚᱱᱟ ᱛᱟᱭᱚᱢ ᱪᱮᱫ ᱪᱤᱠᱟᱭᱱᱟ? ᱛᱚ ᱚᱱᱟ ᱡᱟᱵ ᱤᱧ ᱴᱨᱳᱞ ᱠᱮᱫᱮᱭᱟ, ᱴᱨᱳᱞ ᱛᱟᱭᱚᱢ ᱱᱟᱦᱟᱜ ᱩᱱᱤ ᱥᱟᱶᱛᱟ ᱮᱵᱷᱮᱱ ᱱᱟᱦᱟᱜ ᱤᱧ ᱴᱷᱮᱱ ᱯᱷᱳᱱᱮᱫ ᱠᱟᱱᱟ᱾ ᱮᱵᱟᱨ ᱯᱷᱳᱱ ᱛᱟᱭᱚᱢ ᱥᱟᱶᱛᱟ ᱮᱵᱷᱮᱱᱮ ᱢᱤᱛᱟᱹᱧ ᱠᱟᱱᱟ ᱡᱮ, "ᱵᱚᱭᱦᱟ, ᱟᱞᱟᱝ ᱟᱞᱟᱝ ᱢᱚᱫᱽᱫᱷᱮ ᱨᱮᱫᱚ ᱠᱟᱹᱡᱤᱭᱟᱹ ᱛᱟᱯᱟᱢ ᱠᱟᱹᱯᱷᱟᱹᱨᱤᱭᱟᱹ ᱫᱚ ᱪᱮᱫᱟᱜ ᱞᱟᱝ ᱫᱚᱦᱚᱭᱟ? ᱱᱚᱣᱟ ᱡᱟᱦᱟᱸ ᱜᱚᱱᱰᱚᱜᱳᱞ ᱠᱟᱱᱟ ᱥᱮ ᱡᱟᱦᱟᱸ ᱤᱧᱮᱢ ᱛᱷᱨᱮᱴ ᱫᱤᱧ ᱠᱟᱱᱟ, ᱢᱟ ᱟᱞᱚᱢ ᱛᱷᱨᱮᱴ ᱤᱧᱟ, ᱥᱮ ᱱᱚᱣᱟ ᱟᱞᱟᱝ ᱟᱞᱟᱝ ᱫᱚ ᱵᱟᱞᱟᱝ ᱡᱷᱚᱜᱽᱲᱟᱜᱼᱟ, ᱟᱨ ᱡᱟᱦᱟᱸ ᱠᱚᱱᱴᱨᱳᱵᱷᱟᱨᱥᱤ ᱠᱟᱱᱟ ᱱᱚᱣᱟ ᱫᱚ ᱢᱩᱪᱟᱹᱫ ᱠᱟᱜ ᱦᱩᱭᱩᱜᱼᱟ, ᱱᱚᱣᱟ ᱫᱚ ᱵᱟᱝ ᱴᱷᱤᱠᱚᱜ ᱠᱟᱱᱟ᱾" ᱟᱫᱚ ᱱᱟᱯᱟᱭ ᱠᱟᱛᱷᱟ ᱠᱟᱱᱟ᱾ ᱟᱫᱚ ᱤᱧ ᱞᱟᱥᱴ ᱨᱮ ᱤᱧ ᱠᱚᱞ ᱨᱮ ᱱᱚᱣᱟᱧ ᱢᱮᱛᱟᱣᱫᱮ ᱛᱟᱦᱮᱱᱟ, ᱠᱚᱞ ᱨᱮᱠᱚᱨᱰᱤᱝ ᱟᱭᱟᱜ ᱪᱮᱱᱮᱞ ᱨᱮ ᱱᱤᱛᱚᱝ ᱦᱚᱸ ᱟᱯᱞᱳᱰ ᱠᱚᱨᱟ ᱜᱮ ᱢᱮᱱᱟᱜᱼᱟ, ᱯᱷᱩᱞ ᱟᱸᱡᱚᱢ ᱫᱟᱲᱮᱭᱟᱜ ᱟᱢ᱾ ᱤᱧ ᱠᱚᱞ ᱨᱮ ᱱᱚᱣᱟᱧ ᱢᱮᱛᱟᱣᱫᱮ ᱛᱟᱦᱮᱱᱟ ᱡᱮ, "ᱵᱚᱭᱦᱟ, ᱟᱢ ᱨᱤᱯᱳᱨᱴᱟᱨ ᱠᱟᱱᱟᱢ, ᱱᱟᱯᱟᱭ ᱠᱟᱛᱷᱟ ᱠᱟᱱᱟ, ᱥᱚᱢᱟᱡᱽ ᱨᱮᱱᱟᱜ ᱠᱟᱛᱷᱟ ᱠᱚᱢ ᱨᱚᱲ ᱨᱟᱠᱟᱵᱮᱫ ᱠᱟᱱ ᱛᱟᱵᱚᱱᱟ, ᱚᱱᱟ ᱢᱟ ᱟᱹᱰᱤ ᱵᱮᱥ ᱠᱟᱛᱷᱟ ᱠᱟᱱᱟ, ᱵᱷᱟᱞᱤ ᱠᱟᱛᱷᱟ ᱠᱟᱱᱟ, ᱢᱮᱱᱠᱷᱟᱱ ᱵᱚᱭᱦᱟ, ᱟᱢ ᱨᱤᱯᱳᱨᱴᱟᱨ ᱠᱟᱱᱟᱢ, ᱩᱱ ᱢᱟᱨᱟᱝ ᱱᱟᱢᱤ ᱫᱟᱢᱤ ᱨᱤᱯᱳᱨᱴᱟᱨ ᱠᱟᱱ ᱛᱟᱵᱚᱱᱟᱢ, ᱢᱮᱱᱠᱷᱟᱱ ᱟᱢ ᱪᱟᱞᱟᱣ ᱛᱟᱭᱚᱢ ᱟᱨᱦᱚᱸ ᱱᱚᱝᱠᱟ ᱥᱮᱸᱜᱮᱞ ᱪᱮᱫᱟᱜ ᱡᱩᱞᱩᱜ ᱠᱟᱱᱟ? ᱱᱤᱭᱟᱹ ᱛᱟᱭᱚᱢ ᱟᱢ ᱡᱩᱫᱤ ᱡᱮᱞᱮᱝ ᱥᱮᱨᱮᱝ ᱟᱹᱛᱩᱢ ᱪᱟᱞᱟᱜᱼᱟ, ᱮᱱᱠᱷᱟᱱ ᱚᱱᱟ ᱡᱟᱦᱟᱸ ᱥᱚᱢᱚᱥᱥᱟ ᱠᱟᱱᱟ, ᱡᱟᱦᱟᱸ ᱯᱨᱚᱵᱞᱮᱢ ᱠᱟᱱᱟ, ᱚᱱᱟ ᱟᱢ ᱥᱚᱞᱵᱷ ᱨᱮᱱᱟᱜ ᱮᱢ ᱠᱳᱥᱤᱥᱟ᱾ ᱡᱮᱢᱚᱱ ᱵᱟᱱᱟᱨ ᱛᱚᱨᱯᱷᱟ ᱠᱷᱚᱡ ᱟᱢ ᱥᱴᱮᱴᱢᱮᱱᱴ ᱦᱟᱛᱟᱣ ᱠᱟᱛᱮ ᱫᱤᱥᱚᱢ ᱦᱚᱲ ᱴᱷᱮᱱ ᱯᱮᱥᱟ, ᱮᱱᱠᱷᱟᱡ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱥᱟᱹᱨᱤᱴᱟ ᱪᱮᱫ ᱠᱟᱱᱟ ᱥᱮ ᱥᱟᱹᱨᱤ ᱠᱟᱛᱷᱟ ᱩᱰᱩᱠᱚᱜᱼᱟ᱾ ᱢᱮᱱᱠᱷᱟᱱ ᱪᱮᱫ ᱪᱤᱠᱟᱹᱭᱮᱱᱟ? 17 ᱛᱟᱹᱨᱤᱠᱷ ᱨᱮ ᱪᱟᱞᱟᱣ ᱠᱟᱛᱮ ᱱᱟᱦᱟᱜ, 17 ᱭᱟ 18 ᱛᱟᱹᱨᱤᱠᱷ ᱪᱟᱞᱟᱣ ᱠᱟᱛᱮ ᱥᱟᱶᱛᱟ ᱮᱵᱷᱮᱱ ᱱᱟᱦᱟᱜ ᱠᱷᱟᱹᱞᱤ ᱢᱤᱫ ᱛᱟᱨᱯᱷᱟ ᱜᱮ ᱥᱴᱮᱴᱢᱮᱱᱴ ᱮ ᱦᱟᱛᱟᱣ ᱠᱟᱜᱼᱟ᱾ ᱠᱚᱞ ᱨᱮ ᱤᱧ ᱢᱮᱛᱟᱣ ᱠᱟᱫᱮᱭᱟ ᱡᱮ, "ᱵᱚᱭᱦᱟ, ᱟᱢ ᱴᱷᱤᱠ ᱜᱮᱭᱟ, ᱠᱚᱱᱴᱨᱳᱵᱷᱟᱨᱥᱤ ᱵᱟᱞᱟᱝ ᱡᱚᱲᱟᱣᱟ, ᱵᱟᱞᱟᱝ ᱛᱟᱯᱟᱢᱚᱜᱼᱟ, ᱵᱟᱞᱟᱝ ᱠᱟᱹᱡᱤᱭᱟᱹᱜᱼᱟ, ᱢᱮᱱᱠᱷᱟᱱ ᱟᱢ ᱡᱟᱦᱟᱸᱭ ᱦᱚᱲ ᱚᱸᱰᱮ ᱯᱨᱚᱵᱞᱮᱢ ᱮᱢ ᱠᱨᱤᱭᱮᱴ ᱦᱚᱴᱚ ᱠᱟᱜᱼᱟ, ᱚᱱᱟ ᱯᱨᱚᱵᱞᱮᱢ ᱥᱚᱞᱵᱷ ᱢᱮ, ᱥᱮ ᱥᱚᱞᱵᱷ ᱨᱮᱱᱟᱜ ᱵᱩᱡᱷᱟᱹᱣ ᱠᱚ ᱨᱮᱱᱟᱜ ᱠᱩᱥᱤᱥ ᱢᱮ, ᱵᱩᱡᱷᱟᱹᱣ ᱠᱚ ᱨᱮᱱᱟᱜ ᱠᱩᱨᱩᱢᱩᱴᱩᱭ ᱢᱮ, ᱡᱮᱢᱚᱱ ᱟᱯᱮ ᱠᱚ, ᱩᱱᱠᱩ ᱠᱚ ᱟᱠᱚ ᱛᱟᱞᱟᱨᱮ ᱠᱳᱱᱳ ᱡᱷᱚᱜᱽᱲᱟ ᱠᱟᱹᱯᱷᱟᱹᱨᱤᱭᱟᱹ ᱛᱟᱯᱟᱢ ᱟᱞᱚ ᱦᱩᱭᱩᱜ ᱢᱟ᱾ ᱟᱵᱚ ᱥᱟᱱᱛᱟᱞᱤ ᱢᱤᱰᱤᱭᱟ ᱡᱟᱦᱟᱸ ᱛᱤᱱᱟᱹᱜ ᱜᱮ ᱢᱮᱱᱟᱜ ᱵᱚᱱᱟ, ᱨᱳᱥᱴᱤᱝ ᱠᱚ ᱥᱮ ᱵᱚᱭᱦᱟ ᱠᱚ ᱡᱟᱦᱟᱸ ᱛᱤᱱᱟᱹᱜ ᱜᱮ ᱨᱤᱯᱳᱨᱴᱟᱨ ᱢᱮᱱᱟᱜ ᱠᱚᱣᱟ, ᱟᱵᱚᱣᱟᱜ ᱥᱚᱵ ᱥᱚᱢᱚᱭ ᱪᱮᱥᱴᱟ ᱫᱚ ᱱᱚᱣᱟ ᱜᱮ ᱛᱟᱦᱮᱱᱟ, ᱥᱟᱱᱛᱟᱞ ᱥᱚᱢᱟᱡᱽ ᱨᱮ ᱦᱚᱲ ᱡᱟᱛᱮ ᱵᱟᱝᱵᱚᱱ ᱞᱟᱹᱲᱦᱟᱹᱭ ᱦᱚᱪᱚ ᱠᱚ, ᱵᱟᱝᱵᱚᱱ ᱛᱟᱯᱟᱢ ᱦᱚᱪᱚ ᱠᱚ᱾ ᱢᱮᱱᱠᱷᱟᱱ ᱤᱱᱟᱹ ᱠᱟᱛᱷᱟ ᱜᱮ ᱤᱧ ᱢᱮᱛᱟᱣᱫᱮ ᱛᱟᱦᱮᱱᱟ᱾ ᱢᱮᱱᱠᱷᱟᱱ ᱚᱱᱟ ᱠᱟᱛᱷᱟ, ᱤᱧ ᱫᱚ ᱟᱭᱟᱜ ᱠᱟᱛᱷᱟᱧ ᱫᱚᱦᱚ ᱞᱮᱫ ᱜᱮᱭᱟ, ᱢᱮᱱᱠᱷᱟᱱ ᱵᱟᱹᱧ ᱠᱟᱹᱯᱷᱟᱹᱨᱤᱭᱟᱹᱜ ᱠᱟᱱ ᱛᱟᱦᱮᱱᱟ᱾ ᱢᱮᱱᱠᱷᱟᱱ ᱩᱱᱤ ᱡᱟᱵ 17-18 ᱛᱟᱹᱨᱤᱠᱷ ᱮ ᱪᱟᱞᱟᱣ ᱮᱱᱟ ᱚᱸᱰᱮ ᱨᱤᱯᱳᱨᱴᱤᱝ ᱞᱟᱹᱜᱤᱫ ᱛᱮ, ᱠᱷᱟᱹᱞᱤ ᱢᱤᱫ ᱛᱟᱨᱯᱟ ᱜᱮ ᱩᱱᱤ ᱨᱤᱯᱳᱨᱴᱤᱝ ᱟᱠᱟᱜᱼᱟ᱾ ᱢᱤᱫ ᱛᱟᱨᱯᱟ, ᱠᱷᱟᱹᱞᱤ ᱟᱹᱛᱩ ᱦᱚᱲᱟᱜ ᱵᱟᱭᱟᱱ ᱜᱮ ᱦᱟᱛᱟᱣ ᱠᱟᱜᱼᱟ᱾ ᱟᱹᱛᱩ ᱦᱚᱲᱟᱜ ᱢᱚᱛᱚᱭ, ᱟᱹᱛᱩ ᱦᱚᱲᱟᱜ ᱵᱟᱭᱟᱱ ᱢᱚᱛᱚ ᱫᱚ ᱪᱮᱫᱟᱜ ᱮᱢ ᱦᱟᱛᱟᱣᱟ ᱵᱚᱭᱦᱟ? ᱠᱟᱛᱷᱟ ᱫᱚ ᱱᱚᱣᱟ ᱠᱟᱱᱟ ᱥᱮ, ᱟᱢ ᱡᱩᱫᱤ ᱨᱤᱯᱳᱨᱴᱤᱝ ᱮ ᱠᱟᱱᱟᱢ, ᱵᱟᱱᱟᱨ ᱛᱟᱨᱯᱟ ᱠᱷᱚᱡ ᱧᱮᱞ ᱫᱚᱨᱠᱟᱨ ᱛᱟᱦᱮᱸ ᱠᱟᱱ ᱛᱟᱢᱟ, ᱧᱮᱞ ᱩᱪᱤᱛ ᱛᱟᱦᱮᱸ ᱠᱟᱱ ᱛᱟᱢᱟ, ᱛᱚᱵᱮ ᱛᱚ ᱥᱟᱹᱨᱤ ᱠᱟᱛᱷᱟ ᱩᱰᱩᱠ ᱦᱤᱡᱩᱜᱼᱟ᱾ ᱟᱢ ᱫᱚ ᱢᱤᱫ ᱛᱟᱨᱯᱟᱢ ᱫᱮᱠᱷᱟᱣ ᱮᱫᱟ, ᱢᱤᱫ ᱛᱟᱨᱯᱟ ᱫᱤᱥᱚᱢ ᱦᱚᱲᱮᱢ ᱞᱟᱹᱭ ᱟᱠᱚ ᱠᱟᱱᱟ, ᱢᱮᱱᱠᱷᱟᱱ ᱟᱥᱚᱞ ᱢᱮᱱ ᱜᱷᱚᱴᱚᱱᱟ ᱚᱠᱟᱴᱟᱜ ᱠᱟᱱᱟ, ᱚᱱᱟ ᱫᱚ ᱫᱤᱥᱚᱢ ᱦᱚᱲ ᱵᱟᱝ ᱠᱚ ᱞᱟᱹᱭ ᱫᱟᱲᱮᱭᱟᱜ ᱠᱟᱱᱟ᱾ ᱠᱟᱛᱷᱟ ᱫᱚ ᱱᱚᱣᱟ ᱠᱟᱱᱟ, ᱵᱩᱡᱷᱟᱹᱣ ᱫᱟᱢ? ᱚᱱᱟ 17-18 ᱛᱟᱹᱨᱤᱠᱷ ᱨᱮᱱᱟᱜ ᱡᱟ ᱵᱷᱤᱰᱤᱭᱳ, ᱚᱱᱮ ᱢᱤᱫ ᱛᱟᱨᱯᱟ ᱡᱟ ᱵᱷᱤᱰᱤᱭᱳᱭ ᱵᱮᱱᱟᱣ ᱠᱮᱫᱟ, ᱟᱹᱛᱩ ᱦᱚᱲ ᱥᱟᱯᱳᱨᱴ ᱛᱮ ᱡᱟ ᱵᱷᱤᱰᱤᱭᱳᱭ ᱵᱮᱱᱟᱣ ᱠᱮᱫᱟ, ᱟᱨ ᱵᱮᱱᱟᱣ ᱛᱟᱭᱚᱢ ᱟᱹᱰᱤ ᱟᱭᱢᱟ ᱜᱟᱱ ᱠᱟᱛᱷᱟ ᱚᱸᱰᱮ ᱟᱹᱛᱩ ᱦᱚᱲ ᱠᱚ ᱢᱮᱱ ᱠᱮᱫᱟ, ᱢᱟᱞᱚᱛᱤ ᱢᱩᱨᱢᱩ ᱫᱚ ᱵᱟᱭ ᱴᱷᱤᱠᱟ, ᱢᱟᱞᱚᱛᱤ ᱢᱩᱨᱢᱩ ᱫᱚ ᱮᱲᱮ ᱜᱮᱭᱟᱭ, ᱢᱟᱞᱚᱛᱤ ᱢᱩᱨᱢᱩ ᱫᱚ ᱴᱷᱚᱠ ᱜᱮᱭᱟᱭ, ᱥᱟᱶᱛᱟ ᱮᱵᱷᱮᱱ ᱦᱚᱸ ᱱᱚᱝᱠᱟ ᱵᱷᱟᱵᱮ ᱠᱚᱵᱷᱟᱨ ᱟᱠᱟᱜᱼᱟ᱾ ᱛᱚᱵᱮ ᱤᱱ ᱦᱤᱞᱳᱜ ᱱᱟᱦᱟᱜ ᱢᱟᱞᱚᱛᱤ ᱢᱩᱨᱢᱩ ᱵᱟᱝᱠᱟ ᱢᱩᱨᱢᱩ ᱴᱷᱮᱱ ᱪᱟᱞᱟᱣ ᱠᱟᱛᱮ ᱵᱟᱭᱟᱱᱮ ᱦᱟᱛ ᱞᱮᱠᱷᱟᱡ, ᱥᱴᱮᱴᱢᱮᱱᱴ ᱮ ᱦᱟᱛ ᱞᱮᱠᱷᱟᱡ, ᱮᱱᱠᱷᱟᱱ ᱱᱚᱣᱟ ᱠᱚ ᱢᱟᱢᱞᱟ ᱫᱚ ᱥᱩᱞᱡᱷᱟᱣ ᱠᱚᱜᱼᱟ, ᱟᱠᱚ ᱟᱠᱚ ᱢᱚᱫᱽᱫᱷᱮ ᱨᱮᱜᱮ ᱡᱚᱛᱚ ᱠᱚ ᱥᱩᱞᱡᱷᱟᱣ ᱫᱟᱲᱮ ᱠᱮᱭᱟ ᱥᱮ ᱢᱤᱢᱟᱝᱥᱟ ᱠᱚᱜᱼᱟ, ᱫᱤᱥᱚᱢ ᱦᱚᱲ ᱠᱚ ᱵᱟᱲᱟᱭ ᱫᱟᱲᱮ ᱠᱮᱭᱟ ᱥᱟᱹᱦᱤ ᱡᱤᱱᱤᱥᱴᱟ ᱪᱮᱫ ᱠᱟᱱᱟ᱾ ᱢᱮᱱᱠᱷᱟᱱ ᱱᱚᱝᱠᱟ ᱥᱟᱶᱛᱟ ᱮᱵᱷᱮᱱ ᱵᱟᱭ ᱠᱟᱹᱢᱤ ᱞᱮᱫᱟ᱾ ᱚᱱᱟ ᱛᱟᱭᱚᱢ ᱪᱮᱫ ᱪᱤᱠᱟᱹᱭᱮᱱᱟ? ᱤᱧᱤᱧ ᱨᱳᱥᱴᱤᱝ ᱠᱮᱫᱮᱭᱟ᱾ ᱨᱳᱥᱴᱤᱝ ᱢᱚᱛᱞᱚᱵ ᱟᱠᱚᱣᱟᱜ ᱡᱟᱦᱟᱸ ᱵᱟᱹᱲᱤᱡ, ᱟᱭᱟᱜ ᱥᱟᱶᱛᱟ ᱮᱵᱷᱮᱱ ᱡᱟᱦᱟᱸ ᱵᱟᱹᱲᱤᱡ ᱠᱟᱱᱟ, ᱚᱱᱟ ᱱᱟᱦᱟᱜ ᱤᱧ ᱞᱟᱹᱭ ᱥᱟᱰᱮᱭᱮᱫ ᱠᱟᱱᱟ, ᱨᱚᱲ ᱥᱚᱫᱚᱨᱮᱫ ᱠᱟᱹᱱᱟᱹᱧ, ᱫᱤᱥᱚᱢ ᱦᱚᱲᱤᱧ ᱵᱟᱲᱟᱭ ᱦᱚᱪᱚᱭᱮᱫ ᱠᱚᱣᱟ, ᱱᱚᱣᱟ ᱱᱚᱝᱠᱟ ᱱᱚᱝᱠᱟ ᱜᱷᱚᱴᱚᱱᱟ ᱠᱟᱱᱟ᱾ ᱡᱮ ᱵᱚᱞᱮ ᱟᱢ ᱢᱤᱫ ᱛᱟᱨᱯᱟ ᱪᱮᱫᱟᱜ ᱮᱢ ᱦᱟᱛᱟᱣᱟ ᱥᱴᱮᱴᱢᱮᱱᱴ? ᱵᱟᱱᱟᱨ ᱛᱚᱨᱯᱟ ᱧᱮᱞ ᱫᱚᱨᱠᱟᱨ ᱛᱟᱦᱮᱸ ᱠᱟᱱ ᱛᱟᱢᱟ, ᱨᱤᱯᱳᱨᱴᱟᱨ ᱠᱟᱱᱟᱢ ᱡᱮᱦᱮᱛᱩ᱾ ᱟᱫᱚ ᱡᱟᱵ ᱤᱧ ᱨᱳᱥᱴᱤᱝ ᱠᱮᱫᱮᱭᱟ, ᱡᱟᱵ ᱢᱤᱫ ᱵᱟᱨ ᱠᱟᱛᱷᱟᱧ ᱴᱨᱳᱞ ᱠᱮᱫᱮᱭᱟ, ᱟᱫᱚ ᱚᱱᱟ ᱫᱚ ᱟᱭᱟᱜ ᱢᱟᱭᱤᱱᱰ ᱨᱮ ᱦᱟᱛᱟᱣ ᱠᱮᱫᱟ᱾ ᱤᱧ ᱦᱮᱸᱫᱮ ᱠᱟᱹᱦᱩ ᱪᱮᱫᱟᱜ ᱤᱧ ᱢᱮᱛᱟᱣᱫᱮ ᱛᱟᱦᱮᱱᱟ? ᱦᱮᱸᱫᱮ ᱠᱟᱹᱦᱩ ᱢᱮᱱᱛᱮ ᱩᱱᱤ, ᱦᱮᱸᱫᱮ ᱠᱟᱹᱦᱩᱧ ᱢᱮᱛᱟᱣᱫᱮᱭᱟ, ᱚᱱᱟ ᱠᱟᱨᱚᱱ ᱛᱮ ᱥᱴᱨᱟᱭᱤᱠ ᱮ ᱮᱢᱟᱣᱫᱤᱧᱟ᱾ ᱵᱟᱦᱟᱱᱟ ᱫᱚ ᱚᱸᱰᱮᱭ ᱞᱟᱜᱟᱣ ᱠᱮᱫᱟ, ᱡᱮ ᱵᱟᱦᱟᱱᱟ ᱫᱚ ᱱᱤᱭᱟᱹᱭ ᱵᱟᱦᱟᱱᱟᱭᱮᱫᱟ ᱱᱚᱣᱟ ᱫᱚ, ᱡᱮ ᱵᱚᱞᱮ ᱩᱱᱤᱭ ᱢᱮᱱᱫᱟ ᱡᱮ ᱵᱚᱞᱮ ᱤᱧ ᱦᱮᱸᱫᱮ ᱠᱟᱹᱦᱩ ᱪᱮᱫᱟᱜ ᱮᱢ ᱢᱤᱛᱟᱹᱧᱟ, ᱚᱱᱟ ᱛᱮᱜᱮ ᱥᱴᱨᱟᱭᱤᱠ ᱤᱧ ᱮᱢᱟᱢ ᱠᱟᱱᱟ᱾ ᱟᱨᱮ ᱵᱚᱭᱦᱟ, ᱦᱮᱸᱫᱮ ᱠᱟᱹᱦᱩ ᱢᱮᱱᱛᱮ ᱤᱧ ᱢᱮᱛᱟᱜ ᱢᱮ ᱛᱟᱦᱮᱸ ᱦᱮᱸᱫᱮ ᱠᱟᱹᱦᱩ, ᱪᱤᱠᱟ ᱦᱮᱸᱫᱮ ᱠᱟᱹᱦᱩᱢ ᱦᱩᱭᱱᱟ? ᱤᱧ ᱠᱟᱛᱷᱟ ᱦᱚᱛᱮ ᱛᱮᱧ ᱢᱮᱛᱟᱜ ᱢᱮᱭᱟ, ᱢᱮᱱᱠᱷᱟᱱ ᱦᱮᱸᱫᱮ ᱠᱟᱹᱦᱩ ᱫᱚ ᱵᱟᱢ ᱯᱚᱨᱤᱱᱚᱛᱚᱜᱼᱟ᱾ ᱩᱱᱤ ᱢᱮᱱᱫᱟ ᱦᱮᱸᱫᱮ ᱡᱮᱠᱮᱴ ᱤᱧ ᱦᱚᱨᱚᱜ ᱠᱟᱜ ᱛᱮ ᱤᱧ ᱫᱚ ᱦᱮᱸᱫᱮ ᱠᱟᱹᱦᱩᱢ ᱢᱮᱛᱟᱣᱫᱤᱧᱟ, ᱚᱱᱟ ᱛᱮᱜᱮ ᱥᱴᱨᱟᱭᱤᱠ ᱤᱧ ᱮᱢᱟᱫ ᱢᱮᱭᱟ, ᱱᱚᱝᱠᱟᱱ ᱠᱟᱛᱷᱟᱭ ᱢᱤᱛᱟᱹᱧ ᱠᱟᱱᱟ᱾ ᱟᱹᱰᱤ ᱞᱟᱸᱫᱟᱭ ᱞᱮᱠᱟᱱ ᱠᱟᱛᱷᱟ ᱠᱟᱱᱟ ᱱᱚᱣᱟ ᱫᱚ ᱥᱟᱹᱨᱤᱜᱮ, ᱡᱮ ᱵᱚᱞᱮ ᱥᱟᱶᱛᱟ ᱮᱵᱷᱮᱱ ᱩᱱ ᱢᱟᱨᱟᱝ ᱨᱤᱯᱳᱨᱴᱟᱨ ᱠᱟᱱᱟᱭ, ᱢᱮᱱᱠᱷᱟᱱ ᱤᱧ ᱦᱮᱸᱫᱮ ᱠᱟᱹᱦᱩᱧ ᱢᱮᱛᱟᱣᱫᱮᱭᱟ, ᱚᱱᱟ ᱠᱷᱟᱹᱛᱤᱨ ᱛᱮ ᱱᱟᱦᱟᱜ ᱩᱱᱤ ᱥᱴᱨᱟᱭᱤᱠ ᱮ ᱤᱢᱟᱹᱧ ᱠᱟᱱᱟ, ᱥᱮ ᱟᱭᱢᱟ ᱢᱤᱫ ᱵᱟᱨ ᱟᱨᱦᱚᱸ ᱵᱟᱡᱟᱭ ᱢᱮᱱᱟᱜᱼᱟ᱾ ᱛᱚ ᱪᱮᱫ ᱠᱚ ᱵᱟᱡᱟᱭ ᱢᱮᱱᱟᱜᱼᱟ, ᱚᱱᱟ ᱫᱚ ᱤᱱᱟᱹᱜ ᱜᱟᱱ ᱫᱚ ᱵᱟᱵᱚᱱ ᱢᱮᱱ ᱫᱟᱲᱮᱭᱟᱜᱼᱟ᱾ ᱡᱟᱭᱦᱳᱠ, ᱦᱮᱸᱫᱮ ᱠᱟᱹᱦᱩᱧ ᱢᱮᱛᱟᱣ ᱠᱟᱫᱮᱭᱟ, ᱚᱱᱟ ᱠᱟᱨᱚᱱ ᱛᱮ ᱩᱱᱤ ᱫᱚ ᱡᱟᱹᱥᱛᱤ ᱤᱫᱤ ᱠᱟᱱᱟ᱾ ᱠᱟᱛᱷᱟ ᱫᱚ ᱱᱚᱣᱟ ᱠᱟᱱᱟ, ᱴᱷᱤᱠ ᱜᱮᱭᱟ᱾ ᱟᱫᱚ ᱤᱧ ᱚᱱᱟᱜᱤᱧ ᱢᱮᱱᱟ, ᱟᱢ ᱵᱤᱪᱟᱨ, ᱟᱢ ᱨᱤᱯᱳᱨᱴᱟᱨ ᱠᱟᱱᱟᱢ, ᱵᱟᱱᱟᱨ ᱛᱚᱨᱯᱟ ᱨᱤᱯᱳᱨᱴᱤᱝ ᱮᱢ ᱠᱚᱨᱟᱣ ᱞᱮᱠᱷᱟᱡ ᱫᱚ ᱵᱮᱥ ᱦᱩᱭ ᱠᱚᱜᱼᱟ, ᱱᱟᱯᱟᱭ ᱦᱩᱭ ᱠᱚᱜᱼᱟ, ᱢᱮᱱᱠᱷᱟᱱ ᱢᱤᱫ ᱛᱚᱨᱯᱟ ᱪᱮᱫᱟᱜ ᱮᱢ ᱦᱟᱛᱟᱣ ᱠᱮᱫᱟ? ᱚᱱᱟ ᱛᱟᱭᱚᱢ ᱱᱟᱦᱟᱜ ᱥᱴᱨᱟᱭᱤᱠ ᱤᱢᱟᱹᱧ ᱠᱟᱱᱟ ᱫᱷᱟᱲᱟ ᱫᱷᱟᱲ ᱠᱟᱛᱮ ᱵᱟᱨᱭᱟ᱾ ᱮᱵᱟᱨ ᱵᱟᱨᱭᱟ ᱡᱟᱵ ᱥᱴᱨᱟᱭᱤᱠ ᱮ ᱮᱢᱟᱣᱫᱤᱧᱟ, ᱮᱵᱟᱨ ᱥᱴᱨᱟᱭᱤᱠ ᱮᱢ ᱛᱟᱭᱚᱢ ᱱᱟᱦᱟᱜ ᱤᱧ ᱪᱮᱫ ᱤᱧ ᱪᱤᱠᱟ ᱠᱮᱫᱟ? ᱠᱟᱨᱚᱱ ᱤᱧ ᱥᱚᱢᱟᱡᱽ ᱠᱷᱟᱹᱛᱤᱨ ᱛᱮ ᱡᱟᱦᱟᱸᱭ ᱫᱚ ᱢᱟᱞᱚᱛᱤ ᱢᱩᱨᱢᱩ ᱥᱮ ᱵᱟᱝᱠᱟ ᱢᱩᱨᱢᱩ ᱥᱟᱯᱳᱨᱴ ᱛᱮ ᱱᱟᱦᱟᱜ ᱵᱷᱤᱰᱤᱭᱳᱧ ᱵᱮᱱᱟᱣᱮᱫ ᱠᱟᱱᱟ᱾ ᱛᱚ ᱤᱧ ᱩᱱᱟᱹᱜ ᱜᱟᱱ ᱤᱧ ᱥᱚᱢᱟᱡᱽ ᱵᱟᱵᱚᱫ ᱛᱮ, ᱥᱚᱢᱟᱡᱽ ᱨᱮᱱᱟᱜ ᱤᱧ ᱦᱩᱫᱤᱥᱚᱜ ᱠᱟᱱᱟ ᱥᱮ ᱜᱩᱱᱟᱹᱱᱚᱜ ᱠᱟᱹᱱᱟᱹᱧ ᱥᱮ ᱫᱤᱥᱚᱢ ᱦᱚᱲᱤᱧ ᱞᱟᱹᱭ ᱟᱠᱚ ᱠᱟᱱᱟ, ᱵᱩᱡᱷᱟᱹᱣ ᱟᱠᱚ ᱠᱟᱹᱱᱟᱹᱧ᱾ ᱟᱫᱚ ᱱᱚᱣᱟ ᱡᱮ ᱱᱤᱱᱟᱹᱜ ᱠᱟᱡᱟᱠ ᱤᱧ ᱠᱟᱹᱢᱤ ᱠᱟᱱᱟ, ᱤᱧ ᱢᱚᱛᱚ ᱞᱟᱹᱜᱤᱫ ᱛᱷᱚᱲᱤᱧ ᱠᱟᱹᱢᱤ ᱠᱟᱱᱟ, ᱫᱤᱥᱚᱢ ᱦᱚᱲ, ᱥᱟᱱᱟᱢ ᱦᱚᱲ ᱞᱟᱹᱜᱤᱫ ᱤᱧ ᱠᱟᱹᱢᱤ ᱠᱟᱱᱟ᱾ ᱠᱟᱨᱚᱱ ᱢᱟᱞᱚᱛᱤ ᱢᱩᱨᱢᱩ, ᱵᱟᱝᱠᱟ ᱢᱩᱨᱢᱩ ᱟᱵᱚ ᱥᱚᱢᱟᱡᱽ ᱨᱮᱱ ᱠᱟᱱᱟ ᱠᱤᱱ᱾ ᱟᱨ ᱟᱵᱚ ᱥᱚᱢᱟᱡᱽ ᱨᱮᱱ ᱦᱩᱭ ᱠᱟᱛᱮ ᱟᱵᱚ ᱥᱚᱢᱟᱡᱽ ᱨᱮᱱ ᱜᱮᱵᱚᱱ ᱵᱤᱨᱳᱫᱷᱮᱫ ᱠᱤᱱᱟ᱾ ᱪᱮᱫᱟᱜ ᱵᱚᱭᱦᱟ? ᱪᱮᱫᱟᱜ ᱱᱚᱝᱠᱟ ᱦᱩᱭᱩᱜᱼᱟ? ᱪᱮᱫᱟᱜ ᱦᱩᱭᱩᱜᱼᱟ ᱱᱚᱝᱠᱟ? ᱟᱫᱚ ᱚᱱᱟ ᱦᱩᱭᱩᱜ ᱠᱟᱱᱟ ᱠᱟᱛᱷᱟ᱾ ᱟᱫᱚ ᱡᱟᱵ ᱤᱧ ᱚᱱᱟ ᱥᱴᱨᱟᱭᱤᱠ ᱮ ᱮᱢᱟᱣᱫᱤᱧᱟ, ᱥᱴᱨᱟᱭᱤᱠ ᱮᱢ ᱛᱟᱭᱚᱢ ᱱᱟᱦᱟᱜ ᱤᱧ ᱪᱮᱫ ᱤᱧ ᱪᱤᱠᱟ ᱠᱮᱫᱟ, ᱢᱤᱫ ᱵᱟᱨ ᱫᱤᱱ ᱜᱟᱱᱤᱧ ᱜᱚᱛᱚ ᱦᱚᱪᱚᱣᱟᱫᱟ᱾ ᱤᱧ ᱟᱥᱟ ᱞᱮᱱᱟ ᱯᱟᱥᱮᱡ ᱫᱚᱭ ᱚᱪᱚᱜᱟ, ᱟᱫᱚ ᱵᱟᱭ ᱚᱪᱚᱜ ᱞᱮᱫᱟ᱾ ᱚᱱᱟ ᱛᱟᱭᱚᱢ ᱤᱧ ᱱᱟᱦᱟᱜ ᱢᱤᱫᱴᱟᱝ ᱵᱷᱤᱰᱤᱭᱳᱧ ᱵᱮᱱᱟᱣᱮᱫ ᱠᱟᱱᱟ, ᱫᱤᱥᱚᱢ ᱦᱚᱲᱟᱜ ᱜᱚᱲᱚᱧ ᱠᱚᱭ ᱞᱮᱫᱟ ᱢᱤᱫᱴᱟᱝ ᱵᱷᱤᱰᱤᱭᱳ ᱦᱚᱛᱮᱛᱮ, ᱥᱮ ᱢᱟᱹᱡᱷᱤ ᱯᱟᱨᱜᱟᱱᱟ ᱠᱚᱣᱟᱜ ᱜᱚᱲᱚᱧ ᱠᱚᱭ ᱞᱮᱫᱟ ᱵᱷᱤᱰᱤᱭᱳ ᱦᱚᱛᱮᱛᱮ, ᱥᱮ ᱢᱟᱞᱚᱛᱤ ᱢᱩᱨᱢᱩ, ᱵᱟᱝᱠᱟ ᱢᱩᱨᱢᱩᱣᱟᱜ ᱦᱚᱸ ᱜᱚᱲᱚᱧ ᱠᱚᱭ ᱞᱮᱫᱟ ᱵᱷᱤᱰᱤᱭᱳ ᱦᱚᱛᱮᱛᱮ᱾ ᱟᱫᱚ ᱡᱟᱵ ᱚᱱᱟ ᱵᱷᱤᱰᱤᱭᱳ ᱤᱧᱟᱹᱜ ᱩᱱᱠᱩ ᱫᱤᱥᱚᱢ ᱯᱟᱨᱜᱟᱱᱟ, ᱡᱟᱦᱟᱸᱭ ᱢᱟᱹᱡᱷᱤ ᱯᱟᱨᱜᱟᱱᱟ ᱠᱚ ᱧᱮᱞ ᱛᱤᱭᱟᱹᱜ ᱠᱮᱫᱟ, ᱟᱫᱚ ᱩᱱ ᱡᱚᱠᱷᱚᱡ ᱱᱟᱦᱟᱜ ᱩᱱᱤ ᱥᱟᱶᱛᱟ ᱮᱵᱷᱮᱱ ᱪᱮᱛᱟᱱ ᱛᱮ ᱟᱹᱰᱤ ᱟᱭᱢᱟ ᱜᱟᱱ ᱠᱟᱛᱷᱟ ᱱᱚᱝᱠᱟ ᱠᱚ ᱨᱚᱲ ᱠᱮᱫᱟ, ᱥᱮ ᱤᱧ ᱦᱚᱸ ᱢᱤᱫ ᱵᱟᱨ ᱠᱟᱛᱷᱟ ᱠᱚ ᱢᱮᱛᱟᱣᱫᱤᱧᱟ᱾ ᱛᱚ ᱩᱱᱠᱩ ᱠᱚ ᱢᱮᱱ ᱠᱮᱫᱟ, "ᱴᱷᱤᱠ ᱜᱮᱭᱟ, ᱟᱞᱚᱯᱮ ᱠᱟᱹᱡᱤᱭᱟᱹᱜᱼᱟ, ᱟᱞᱚᱯᱮ ᱛᱚᱨᱠᱚᱜᱼᱟ, ᱟᱞᱚᱯᱮ ᱡᱷᱟᱢᱮᱞᱟᱜᱼᱟ, ᱮᱱᱠᱷᱟᱱ ᱟᱯᱮᱭᱟᱜ ᱡᱟᱦᱟᱸ ᱥᱚᱢᱚᱥᱥᱟ ᱠᱟᱱᱟ, ᱟᱯᱮᱭᱟᱜ ᱥᱚᱢᱚᱥᱥᱟ ᱟᱞᱮ ᱞᱮ ᱥᱚᱢᱟᱫᱷᱟᱱᱟ, ᱡᱟᱦᱟᱸ ᱫᱚ ᱰᱮᱴ ᱫᱚᱦᱚ ᱦᱩᱭ ᱠᱟᱱᱟ 25 ᱛᱟᱹᱨᱤᱠᱷ, 25 ᱟᱜᱚᱥᱴ ᱦᱤᱞᱳᱜ ᱟᱯᱮ ᱥᱟᱱᱟᱢ ᱦᱚᱲ ᱱᱚᱰᱮ ᱦᱟᱹᱡᱤᱨᱚᱜ ᱛᱟᱵᱚᱱ ᱯᱮ, ᱦᱤᱡᱩᱜ ᱛᱟᱵᱚᱱ ᱯᱮ, ᱟᱯᱮᱭᱟᱜ ᱡᱟᱦᱟᱸ ᱯᱨᱚᱵᱞᱮᱢ ᱠᱟᱱᱟ ᱚᱱᱟ ᱡᱚᱛᱚ ᱞᱮ ᱥᱚᱞᱵᱷ ᱠᱟᱜᱼᱟ᱾" ᱛᱚ ᱚᱱᱤᱞ ᱪᱚᱱᱫᱨᱚ ᱢᱟᱱᱰᱤ, ᱩᱱᱤ ᱦᱚᱸᱠᱚ ᱱᱮᱣᱛᱟ ᱞᱮᱫᱮᱭᱟ, ᱥᱮ ᱥᱟᱶᱛᱟ ᱮᱵᱷᱮᱱ ᱦᱚᱸᱠᱚ ᱱᱮᱣᱛᱟ ᱞᱮᱫᱮᱭᱟ, ᱥᱟᱶᱛᱮ ᱤᱧ ᱦᱚᱸᱠᱚ ᱱᱮᱣᱛᱟ ᱞᱮᱫᱤᱧᱟ᱾ ᱛᱚᱵᱮ ᱛᱤᱦᱤᱧ ᱡᱮᱞᱮᱝ ᱥᱮᱨᱮᱧ ᱟᱛᱳ ᱨᱮ ᱡᱟᱵ 25 ᱟᱜᱚᱥᱴ ᱦᱤᱞᱳᱜ ᱩᱱᱠᱤᱱ ᱵᱟᱝᱠᱤᱱ ᱥᱮᱴᱮᱨ ᱞᱮᱱᱟ᱾ ᱵᱟᱝᱠᱤᱱ ᱥᱮᱴᱮᱨ ᱟᱠᱟᱱ ᱠᱷᱟᱹᱛᱤᱨ ᱛᱮ ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ, ᱩᱱᱠᱩ ᱦᱚᱸ ᱟᱹᱰᱤ ᱨᱟᱸᱜᱟᱣ ᱨᱮ ᱢᱮᱱᱟᱜ ᱠᱚᱣᱟ ᱥᱮ ᱮᱫᱽᱨᱮ ᱨᱮ ᱢᱮᱱᱟᱜ ᱠᱚᱣᱟ᱾ ᱟᱨ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ ᱫᱚ ᱱᱚᱣᱟ ᱠᱤᱱ ᱯᱞᱮᱱ ᱟᱠᱟᱫᱼᱟ ᱡᱮ ᱟᱞᱟᱝ ᱫᱚ ᱵᱟᱞᱟᱝ ᱪᱟᱞᱟᱜᱼᱟ, ᱟᱞᱟᱝ ᱨᱮᱱ ᱡᱟᱦᱟᱸᱭ ᱥᱟᱡᱟᱣ ᱟᱠᱟᱱ ᱦᱚᱲ ᱢᱮᱱᱟᱜ ᱠᱚᱣᱟ ᱡᱮᱞᱮᱝ ᱥᱮᱨᱮᱧ ᱟᱛᱳ ᱨᱮ 10% ᱦᱚᱲ, 100% ᱨᱮ 10% ᱦᱚᱲ ᱱᱟᱦᱟᱜ ᱢᱟᱞᱚᱛᱤ ᱢᱩᱨᱢᱩ ᱥᱮ ᱵᱷᱩᱥ ᱜᱩᱰᱩ ᱠᱚ ᱮᱫᱽᱨᱮᱭᱟᱭ ᱠᱟᱱᱟ ᱟᱨ ᱠᱚ ᱨᱟᱸᱜᱟᱣᱟᱭ ᱠᱟᱱᱟ᱾ ᱠᱟᱛᱷᱟ ᱫᱚ ᱱᱚᱣᱟ ᱠᱟᱱᱟ᱾ ᱟᱨ ᱵᱟᱹᱠᱤ 90% ᱦᱚᱲ ᱫᱚ ᱮᱠᱵᱟᱨᱮ ᱥᱟᱹᱦᱤ ᱜᱮᱭᱟ ᱠᱚ, ᱮᱠᱵᱟᱨᱮ ᱵᱤᱞᱠᱩᱞ ᱮᱠᱵᱟᱨᱮ ᱥᱟᱹᱦᱤ ᱜᱮᱭᱟ ᱠᱚ, ᱢᱚᱡᱽ ᱜᱮᱭᱟ ᱠᱚ᱾ ᱟᱨ ᱩᱱᱠᱩ ᱦᱚᱲ ᱜᱮ ᱦᱚᱞᱟ ᱠᱚ ᱥᱟᱯᱳᱨᱴ ᱠᱟᱣᱫᱤᱧᱟ᱾ ᱠᱤᱪᱷᱩ ᱦᱚᱲ ᱡᱟᱦᱟᱸᱭ 10% ᱦᱚᱲ, ᱩᱱᱠᱩ ᱫᱚ ᱤᱧ ᱵᱟᱫᱱᱟᱢᱤᱧ ᱥᱮᱱᱟᱜ ᱠᱚ ᱪᱮᱥᱴᱟ ᱞᱮᱫᱟ, ᱵᱟᱝᱢᱟ ᱵᱚᱞᱮ ᱯᱟᱱᱟᱦᱤ ᱨᱮᱱᱟᱜ ᱢᱟᱞᱟ ᱠᱚ ᱦᱚᱨᱚᱜ ᱤᱧᱟ, ᱱᱚᱝᱠᱟᱱ ᱠᱟᱛᱷᱟ ᱦᱚᱸ ᱟᱸᱡᱚᱢ ᱧᱟᱢ ᱠᱮᱫᱟ᱾ ᱟᱨ ᱤᱧ ᱫᱚ ᱥᱮᱯ ᱨᱮᱜᱤᱧ ᱛᱟᱦᱮᱸ ᱠᱟᱱᱟ, ᱠᱳᱱᱳ ᱯᱨᱚᱵᱞᱮᱢ ᱤᱧ ᱥᱚᱸᱜᱮ ᱵᱟᱝ ᱦᱩᱭ ᱠᱟᱱᱟ᱾ ᱠᱟᱨᱚᱱ ᱪᱮᱫᱟᱜ ᱥᱮ ᱢᱟᱹᱡᱷᱤ ᱯᱟᱨᱜᱟᱱᱟ ᱨᱮᱱ ᱦᱚᱲ ᱠᱚ ᱛᱟᱦᱮᱸ ᱠᱟᱱᱟ, ᱥᱟᱶᱛᱮ ᱡᱮᱞᱮᱝ ᱥᱮᱨᱮᱧ ᱟᱛᱳ ᱨᱮᱱ ᱡᱟᱦᱟᱸᱭ 90% ᱵᱟᱹᱞᱤ ᱦᱚᱲ ᱠᱚ ᱛᱟᱦᱮᱸ ᱠᱟᱱᱟ, ᱥᱟᱶᱛᱮ ᱤᱧ ᱨᱮᱱ ᱟᱭᱢᱟ ᱜᱚᱴᱮᱡ 50 ᱜᱚᱴᱟᱝ ᱚᱰᱤᱭᱮᱱᱥ ᱠᱚ ᱛᱟᱦᱮᱸ ᱠᱟᱱᱟ, ᱥᱮ ᱰᱷᱮᱨ ᱜᱮᱠᱚ ᱛᱟᱦᱮᱸ ᱠᱟᱱᱟ᱾ ᱩᱱᱠᱩ ᱥᱟᱱᱟᱢ ᱦᱚᱲ ᱛᱮ, ᱥᱟᱱᱟᱢ ᱡᱚᱛᱚ ᱦᱚᱲ ᱢᱤᱞᱮᱛᱮ, ᱫᱤᱥᱚᱢ ᱵᱚᱭᱦᱟ ᱢᱤᱞᱮᱛᱮ ᱤᱧ ᱠᱚ ᱥᱟᱯᱳᱨᱴ ᱠᱤᱫᱤᱧᱟ ᱟᱨ ᱤᱧ ᱫᱚᱠᱚ ᱥᱮᱵᱷ ᱠᱤᱫᱤᱧᱟ᱾ ᱟᱨ ᱩᱱᱠᱩ 10% ᱡᱟᱦᱟᱸᱭ ᱵᱟᱹᱲᱤᱡ ᱦᱚᱲ ᱠᱚ ᱛᱟᱦᱮᱸ ᱠᱟᱱᱟ, ᱚᱱᱤᱞ ᱪᱚᱱᱫᱨᱚ ᱢᱟᱱᱰᱤ ᱨᱮᱱ ᱥᱮ ᱥᱟᱶᱛᱟ ᱮᱵᱷᱮᱱ ᱨᱮᱱ, ᱱᱩᱠᱩ ᱫᱚ ᱱᱚᱝᱠᱟ ᱠᱚ, ᱱᱚᱝᱠᱟ ᱪᱮᱫ ᱤᱧ ᱞᱟᱹᱭ ᱢᱟ, ᱱᱚᱝᱠᱟ ᱠᱚ ᱞᱟᱜᱟ ᱠᱮᱫ ᱠᱚᱣᱟ, ᱢᱟᱱᱮ ᱱᱚᱝᱠᱟ ᱠᱟᱛᱷᱟ ᱛᱮᱠᱚ ᱮᱥᱮᱫ ᱠᱮᱫ ᱠᱚᱣᱟ, ᱱᱚᱝᱠᱟ ᱩᱱᱠᱩ ᱠᱚ ᱢᱮᱛᱟ ᱠᱚᱣᱟ, ᱩᱱᱠᱩ ᱟᱨ ᱡᱚᱵᱟᱵ ᱨᱮᱱᱟᱜ ᱠᱳᱱᱳ ᱮᱱᱥᱟᱨ ᱮᱢ ᱨᱮᱱᱟᱜ ᱠᱳᱱᱳ ᱡᱟᱭᱜᱟ ᱜᱮ ᱵᱟᱹᱱᱩᱜ ᱛᱟᱠᱚᱣᱟ᱾ ᱢᱩᱪᱟᱹᱫ ᱨᱮ ᱤᱠᱟᱹ ᱱᱟᱢᱟ ᱠᱚᱭ ᱠᱟᱛᱮ, ᱢᱟᱯᱷᱤ ᱠᱚᱭ ᱠᱟᱛᱮ, ᱥᱟᱱᱛᱟᱞ ᱯᱟᱨᱜᱟᱱᱟ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱣᱟ, ᱥᱟᱱᱛᱟᱲ ᱢᱟᱹᱡᱷᱤ ᱯᱟᱨᱜᱟᱱᱟ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱴᱷᱮᱱ ᱤᱠᱟᱹ ᱱᱟᱢᱟ ᱠᱚᱭ ᱠᱟᱛᱮ ᱢᱩᱪᱟᱹᱫ ᱨᱮ ᱟᱠᱚ ᱱᱤᱡᱮᱨ ᱱᱤᱡᱮᱨ ᱨᱮᱱ ᱵᱟᱵᱟ ᱦᱚᱲ ᱥᱩᱛᱩᱜ ᱠᱟᱛᱮ ᱢᱚᱸᱰᱷᱟ ᱥᱟᱯᱷᱟᱭ ᱱᱟᱠᱚ᱾ ᱦᱩᱞ ᱫᱚ ᱱᱟᱦᱟᱜ ᱵᱟᱝᱠᱚ ᱛᱟᱦᱮᱸ ᱫᱟᱲᱮ ᱠᱟᱣᱫᱟ᱾ ᱡᱟᱥᱴ 10 ᱢᱤᱱᱤᱴ ᱜᱟᱱ ᱦᱟᱝᱜᱟᱢᱟ ᱞᱟᱜᱟᱣ ᱞᱟᱹᱜᱤᱫ ᱛᱮᱠᱚ ᱦᱮᱡ ᱞᱮᱱᱟ ᱩᱱᱠᱩ ᱫᱚ, ᱡᱟᱦᱟᱸ ᱫᱚ ᱩᱱᱠᱩ ᱚᱱᱤᱞ ᱪᱚᱸᱫᱽᱨᱚ ᱟᱨ ᱥᱟᱶᱛᱟ ᱮᱵᱷᱮᱱ ᱵᱮᱱᱟᱣ ᱩᱱᱠᱩ ᱦᱚᱲ ᱠᱟᱱᱟ ᱠᱚ, 10% ᱦᱚᱲ, ᱵᱟᱹᱠᱤ 90% ᱫᱚ ᱡᱚᱛᱚ ᱥᱟᱯᱳᱨᱴ ᱨᱮᱜᱮ ᱢᱮᱱᱟᱜ ᱠᱚᱣᱟ ᱟᱨ ᱡᱚᱛᱚ ᱜᱮ ᱵᱮᱥ ᱜᱮ ᱢᱮᱱᱟᱜ ᱠᱚᱣᱟ᱾ ᱟᱨ ᱟᱹᱰᱤ ᱢᱚᱡᱽ ᱠᱟᱹᱢᱤ ᱦᱩᱭᱱᱟ᱾ ᱟᱨ ᱫᱩᱠ ᱫᱚ ᱱᱤᱭᱟᱹ ᱜᱮ ᱵᱩᱡᱷᱟᱹᱣ ᱮᱱᱟ ᱡᱮ ᱵᱚᱞᱮ ᱩᱱᱠᱤᱱ ᱢᱟᱹᱡᱷᱤ ᱯᱟᱨᱜᱟᱱᱟ ᱦᱚᱦᱚ ᱠᱟᱛᱮ ᱱᱟᱦᱟᱜ ᱩᱱᱠᱤᱱ ᱵᱟᱝᱠᱤᱱ ᱥᱮᱴᱮᱨ ᱞᱮᱱᱟ᱾ ᱟᱫᱚ ᱱᱩᱠᱤᱱ ᱪᱮᱛᱟᱱ ᱛᱮ ᱟᱨᱦᱚᱸ ᱥᱴᱮᱯ ᱦᱟᱛᱟᱣ ᱟᱠᱟᱱᱟ, ᱡᱟᱦᱟᱸ ᱞᱮᱠᱟ ᱤᱧ ᱵᱟᱲᱟᱭ ᱧᱟᱢ ᱠᱮᱫᱟ᱾ ᱟᱨ ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ, ᱩᱱᱠᱩ ᱦᱚᱸ ᱥᱳᱥᱟᱞ ᱢᱤᱰᱤᱭᱟ ᱛᱟᱞᱟ ᱛᱮᱠᱚ ᱥᱚᱫᱚᱨ ᱟᱠᱚ ᱱᱟᱦᱟᱜ, ᱛᱮᱦᱮᱧ ᱜᱟᱯᱟ ᱢᱚᱫᱽᱫᱷᱮ ᱨᱮᱠᱚ ᱥᱚᱫᱚᱨᱟ ᱯᱟᱥᱮᱡ᱾ ᱩᱱᱠᱤᱱ ᱪᱮᱛᱟᱱ ᱛᱮ ᱟᱨᱦᱚᱸ ᱥᱴᱮᱯ ᱦᱟᱛᱟᱜ ᱠᱟᱱᱟ, ᱡᱟᱦᱟᱸ ᱞᱮᱠᱟ ᱤᱧ ᱵᱟᱲᱟᱭ ᱟᱠᱟᱫᱼᱟ᱾ ᱛᱚ ᱩᱱᱠᱤᱱ ᱢᱟᱹᱡᱷᱤ ᱯᱟᱨᱜᱟᱱᱟ ᱱᱟᱦᱟᱜ ᱵᱟᱝᱠᱤᱱ ᱢᱟᱱᱟᱣ ᱞᱮᱫ ᱠᱚᱣᱟ᱾ ᱪᱮᱫᱟᱜ ᱵᱟᱝᱠᱤᱱ ᱢᱟᱱᱟᱣ ᱠᱚᱣᱟ? ᱢᱟᱹᱡᱷᱤ ᱯᱟᱨᱜᱟᱱᱟ ᱫᱚ ᱟᱵᱚ ᱵᱷᱟᱨᱚᱛ ᱫᱤᱥᱚᱢ ᱨᱮ ᱡᱚᱛᱚ ᱡᱟᱭᱜᱟ ᱨᱮᱜᱮ ᱪᱟᱞᱟᱜ ᱠᱟᱱᱟ᱾ ᱛᱮᱦᱮᱧ ᱡᱟᱦᱟᱱᱟᱜ ᱜᱮ ᱟᱵᱚ ᱢᱚᱫᱽᱫᱷᱮ ᱨᱮ ᱵᱷᱩᱞ ᱵᱷᱨᱟᱱᱛᱤ ᱥᱮ ᱵᱷᱩᱞ ᱵᱩᱡᱷᱟᱵᱩᱡᱷᱤ ᱦᱩᱭᱩᱜ ᱠᱟᱱᱟ, ᱱᱚᱣᱟ ᱢᱤᱢᱟᱝᱥᱟ ᱥᱮ ᱡᱟᱦᱟᱱᱟᱜ ᱜᱚᱱᱰᱚᱜᱳᱞ ᱦᱩᱭᱩᱜ ᱠᱟᱱᱟ ᱟᱵᱚ ᱛᱟᱞᱟᱨᱮ, ᱱᱚᱣᱟ ᱢᱤᱢᱟᱝᱥᱟᱭ ᱵᱟᱠᱷᱨᱟ ᱛᱮᱜᱮ ᱥᱮ ᱡᱟᱦᱟᱱᱟᱜ ᱟᱴᱠᱟᱜ ᱠᱟᱱᱟ ᱵᱚᱱ ᱥᱮ ᱵᱚᱱ ᱵᱷᱮᱡᱟᱞᱚᱜ ᱠᱟᱱᱟ, ᱡᱟᱦᱟᱱᱟᱜ ᱯᱨᱚᱵᱞᱮᱢ ᱦᱩᱭᱩᱜ ᱠᱟᱱ ᱛᱟᱵᱚᱱᱟ, ᱯᱨᱚᱵᱞᱮᱢ ᱯᱷᱮᱥ ᱦᱩᱭᱩᱜ ᱠᱟᱱ ᱛᱟᱵᱚᱱᱟ, ᱱᱚᱣᱟ ᱠᱚ ᱥᱟᱵ ᱨᱟᱠᱟᱵ ᱠᱟᱛᱮ ᱱᱚᱣᱟ ᱠᱚ ᱥᱚᱝᱥᱳᱫᱷᱚᱱ ᱜᱮᱛᱟᱭ ᱢᱟᱹᱡᱷᱤ ᱯᱟᱨᱜᱟᱱᱟ ᱠᱟᱹᱢᱤ ᱫᱚ, ᱥᱟᱶᱛᱮ ᱟᱭᱢᱟ ᱠᱤᱪᱷᱩ ᱥᱚᱢᱟᱡᱽ ᱨᱮᱱᱟᱜ ᱰᱮᱵᱷᱞᱚᱯ ᱟᱭ ᱥᱮ ᱟᱭᱢᱟ ᱨᱚᱠᱚᱢ ᱦᱩᱫᱤᱥ ᱢᱮᱱᱟᱜ ᱛᱟᱭᱟ ᱢᱟᱹᱡᱷᱤ ᱯᱟᱨᱜᱟᱱᱟᱣᱟᱜ ᱫᱚ᱾ ᱛᱚ ᱚᱱᱠᱟ ᱚᱱᱟ ᱦᱤᱥᱟᱹᱵ ᱞᱮᱠᱟ ᱛᱮᱜᱮ ᱟᱞᱮ ᱫᱚ ᱢᱤᱢᱟᱝᱥᱟ ᱵᱟᱠᱷᱨᱟ ᱛᱮ ᱦᱚᱦᱚᱣᱟᱫ ᱞᱮ ᱛᱟᱦᱮᱱᱟ, ᱢᱮᱱᱠᱷᱟᱱ ᱩᱱᱠᱤᱱ ᱥᱮᱴᱮᱨ ᱨᱮ ᱵᱟᱝᱠᱤᱱ ᱛᱟᱦᱮᱸ ᱠᱟᱱᱟ, ᱵᱟᱹᱠᱤᱱ ᱦᱮᱡ ᱞᱮᱱᱟ᱾ ᱵᱟᱝ ᱫᱚᱠᱤᱱ ᱵᱚᱛᱚᱨ ᱮᱱᱟ, ᱵᱟᱝ ᱫᱚᱠᱤᱱ ᱪᱮᱠᱟᱭᱮᱱᱟ, ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱛᱚᱵᱮ ᱡᱟᱦᱟᱸᱭ ᱟᱹᱛᱩ ᱦᱚᱲ ᱠᱟᱱᱟ ᱠᱚ, ᱩᱱᱠᱩ ᱱᱟᱦᱟᱜ ᱵᱷᱩᱥᱠᱩᱲᱩ ᱫᱟᱫᱟ, ᱮᱱᱠᱷᱟᱱ ᱢᱩᱪᱟᱹᱫ ᱰᱤᱥᱤᱥᱚᱱ ᱪᱮᱫ ᱦᱩᱭᱮᱱ ᱛᱟᱯᱮᱭᱟ? ᱢᱩᱪᱟᱹᱫ ᱰᱤᱥᱤᱥᱚᱱ ᱫᱚ ᱱᱚᱣᱟ ᱜᱮ ᱦᱩᱭᱱᱟ ᱡᱮ ᱵᱚᱞᱮ ᱚᱠᱟ ᱠᱚᱛᱮ ᱱᱟᱦᱟᱜ ᱚᱱᱤᱞ ᱪᱚᱸᱫᱽᱨᱚᱣᱟᱜ ᱚᱲᱟᱜ ᱠᱚ ᱪᱟᱞᱟᱜᱼᱟ, ᱢᱟᱹᱡᱷᱤ ᱯᱟᱨᱜᱟᱱᱟ ᱨᱮᱱ ᱦᱚᱲ ᱱᱟᱦᱟᱜ ᱚᱠᱟ ᱠᱚᱛᱮ ᱰᱮᱴ ᱫᱚ ᱵᱟᱝ ᱠᱚ ᱫᱚᱦᱚ ᱠᱟᱜᱼᱟ, ᱢᱮᱱᱠᱷᱟᱱ ᱚᱵᱚᱥᱥᱳᱭ ᱩᱱᱤᱭᱟᱜ ᱚᱲᱟᱜ ᱠᱚ ᱪᱟᱞᱟᱜᱼᱟ᱾ ᱥᱮ ᱥᱟᱶᱛᱟ ᱮᱵᱷᱮᱱ ᱦᱚᱸ ᱱᱚᱣᱟ ᱮᱨᱤᱭᱟ ᱨᱮ, ᱯᱩᱨᱩᱞᱤᱭᱟ ᱮᱨᱤᱭᱟ ᱨᱮ ᱱᱟᱦᱟᱜ ᱱᱚᱣᱟ ᱮᱨᱤᱭᱟ ᱨᱮᱫᱚ ᱱᱟᱦᱟᱜ ᱵᱟᱝ ᱠᱚ ᱵᱚᱞᱚ ᱦᱚᱪᱚᱭᱟ, ᱡᱟᱦᱟᱸ ᱞᱮᱠᱟ ᱤᱧ ᱵᱟᱲᱟᱭ ᱠᱮᱫᱟ ᱥᱮᱧ ᱵᱩᱡᱷᱟᱹᱣ ᱠᱮᱫᱟ᱾ ᱟᱹᱰᱤ ᱟᱹᱰᱤ ᱢᱟᱨᱟᱝ ᱠᱷᱟᱛᱨᱟᱭ ᱢᱩᱲᱟᱹᱣ ᱱᱟ ᱱᱩᱭ ᱥᱟᱶᱛᱟ ᱮᱵᱷᱮᱱ ᱫᱚ, ᱟᱨ ᱚᱱᱤᱞ ᱪᱚᱸᱫᱽᱨᱚ ᱢᱟᱱᱰᱤ ᱫᱚ ᱠᱷᱩᱫ ᱟᱭᱟᱜ ᱚᱲᱟᱜ ᱨᱮ ᱪᱟᱞᱟᱣ ᱠᱟᱛᱮ ᱵᱟᱹᱭᱥᱤ ᱵᱤᱪᱟᱹᱨ ᱠᱚ ᱫᱩᱲᱩᱵ ᱟᱭᱟ, ᱡᱟᱦᱟᱸ ᱞᱮᱠᱟᱧ ᱵᱟᱲᱟᱭ ᱟᱠᱟᱫ ᱤᱧ᱾ ᱴᱷᱤᱠ ᱜᱮᱭᱟ, ᱵᱟᱹᱭᱥᱤ ᱵᱤᱪᱟᱹᱨ ᱠᱚ ᱫᱩᱲᱩᱵ ᱟᱭᱟ, ᱟᱨ ᱩᱱᱤ ᱚᱱᱟ ᱡᱟᱦᱟᱸ ᱵᱟᱭ ᱥᱮᱴᱮᱨ ᱞᱮᱱᱟ ᱡᱮᱞᱮᱧ ᱥᱮᱨᱮᱧ ᱟᱛᱳ ᱨᱮ 25 ᱛᱟᱹᱨᱤᱠᱷ ᱦᱤᱞᱳᱜ, ᱚᱱᱟ ᱨᱮᱱᱟᱜ ᱦᱚᱸᱠᱚ ᱥᱟᱵᱟᱞ ᱠᱚ ᱠᱩᱞᱤᱭᱮᱭᱟ᱾ ᱟᱹᱰᱤ ᱢᱟᱨᱟᱝ ᱫᱩᱯᱲᱩᱵ ᱢᱮᱱᱟᱜᱼᱟ ᱱᱟᱦᱟᱜ, ᱩᱱ ᱦᱤᱞᱳᱜ ᱦᱚᱸ ᱱᱟᱦᱟᱜ ᱤᱧᱤᱧ ᱦᱤᱡᱩᱜ ᱜᱮᱭᱟ, ᱩᱱ ᱦᱤᱞᱳᱜ ᱦᱚᱸ ᱤᱧ ᱦᱤᱡᱩᱜᱚᱜ ᱜᱮᱭᱟ᱾ ᱤᱧ ᱞᱮᱠᱟ ᱟᱹᱰᱤ ᱟᱭᱢᱟ ᱜᱟᱱ ᱵᱚᱭᱦᱟ ᱮᱱ ᱦᱤᱞᱳᱜ ᱠᱚ ᱦᱤᱡᱩᱜᱼᱟ, ᱡᱟᱦᱟᱸ ᱛᱤᱱᱟᱹᱜ ᱚᱱᱤᱞ ᱪᱚᱱᱫᱨᱚᱣᱟᱜ ᱱᱟᱦᱟᱜ ᱫᱩᱯᱲᱩᱵ ᱦᱩᱭᱩᱜᱼᱟ, ᱩᱱᱤᱭᱟᱜ ᱚᱲᱟᱜ ᱨᱮᱜᱮ, ᱩᱱᱤ ᱟᱛᱳ ᱴᱚᱞᱟ ᱨᱮᱠᱚ ᱮᱥᱮᱫ ᱠᱟᱛᱮ ᱡᱟᱵ ᱠᱚ ᱫᱩᱲᱩᱵ ᱟᱭᱟ ᱠᱚ, ᱮᱱ ᱦᱤᱞᱳᱜ ᱤᱧ ᱦᱚᱸᱧ ᱦᱤᱡᱩᱜᱼᱟ, ᱥᱟᱶᱛᱮ ᱫᱤᱥᱚᱢ ᱵᱚᱭᱦᱟ ᱠᱚᱦᱚᱸ ᱠᱚ ᱦᱤᱡᱩᱜᱼᱟ᱾ ᱡᱟᱦᱟᱸ ᱞᱮᱠᱟᱧ ᱵᱟᱲᱟᱭ ᱧᱟᱢ ᱟᱠᱟᱫᱼᱟ, ᱤᱧ ᱠᱷᱚᱵᱚᱨᱤᱧ ᱧᱟᱢᱮᱫ ᱠᱟᱱᱟ ᱱᱚᱝᱠᱟ ᱱᱚᱝᱠᱟ, ᱟᱨᱦᱚᱸ ᱩᱱᱤ ᱫᱚ ᱥᱟᱵᱮ ᱦᱩᱭᱩᱜᱼᱟ, ᱥᱟᱵᱮ ᱛᱮᱜᱮ ᱦᱩᱭᱩᱜᱼᱟ᱾ ᱠᱟᱨᱚᱱ ᱪᱮᱫᱟᱜ ᱟᱵᱚᱣᱟᱜ ᱠᱟᱛᱷᱟ ᱵᱟᱭ ᱢᱟᱱᱟᱣ ᱮᱫᱟ, ᱵᱟᱭ ᱵᱟᱛᱟᱣ ᱮᱫᱟ, ᱚᱱᱟ ᱠᱷᱟᱹᱛᱤᱨ ᱛᱮ ᱞᱟᱹᱴᱩ ᱥᱴᱮᱯ ᱠᱚ ᱦᱟᱛᱟᱣ ᱟᱠᱟᱫᱼᱟ ᱥᱟᱶᱛᱟ ᱮᱵᱷᱮᱱ ᱪᱮᱛᱟᱱ ᱨᱮᱦᱚᱸ ᱟᱨ ᱚᱱᱤᱞ ᱪᱚᱱᱫᱨᱚ ᱢᱟᱱᱰᱤ ᱪᱮᱛᱟᱱ ᱨᱮᱦᱚᱸ ᱞᱟᱹᱴᱩ ᱥᱴᱮᱯ ᱠᱚ ᱦᱟᱛᱟᱣ ᱟᱠᱟᱫᱼᱟ ᱢᱟᱹᱡᱷᱤ ᱯᱟᱨᱜᱟᱱᱟ, ᱡᱟᱦᱟᱸ ᱞᱮᱠᱟ ᱤᱧ ᱵᱟᱲᱟᱭ ᱧᱟᱢ ᱟᱠᱟᱫᱼᱟ᱾ ᱴᱷᱤᱠ ᱜᱮᱭᱟ, ᱟᱫᱚ ᱤᱧᱟᱹᱜ ᱠᱮᱦᱱᱟ ᱫᱚ ᱱᱚᱣᱟ ᱠᱟᱱ ᱜᱮᱭᱟ᱾ ᱟᱢ ᱵᱟᱨᱭᱟ ᱵᱟᱨᱭᱟ ᱥᱴᱨᱟᱭᱤᱠ ᱮᱢ ᱧᱟᱢ ᱟᱠᱟᱫᱟ, ᱟᱨ ᱢᱤᱫᱴᱟᱝ ᱡᱩᱫᱤ ᱥᱴᱨᱟᱭᱤᱠ ᱮᱢ ᱧᱟᱢᱟ, ᱟᱢᱟᱜ ᱪᱮᱱᱮᱞ ᱛᱟᱢ ᱰᱤᱞᱤᱴᱚᱜᱼᱟ ᱤᱭᱩᱴᱤᱭᱩᱵ ᱠᱷᱚᱱᱟᱜ᱾ ᱮᱱᱠᱷᱟᱱ ᱱᱚᱣᱟ ᱵᱟᱨᱭᱟ ᱥᱴᱨᱟᱭᱤᱠ ᱮ ᱚᱪᱚᱜ ᱠᱮᱫᱟ ᱥᱮ ᱟᱨᱦᱚᱸ ᱥᱴᱨᱟᱭᱤᱠ ᱮ ᱮᱢᱟᱢᱟᱭ? ᱦᱮᱸ, ᱚᱱᱟ ᱠᱟᱱ ᱜᱮᱭᱟ ᱠᱟᱛᱷᱟ ᱫᱚ, ᱡᱮ ᱟᱵᱚ ᱢᱚᱫᱽᱫᱷᱮ ᱨᱮ ᱱᱚᱜᱼᱚᱭ ᱡᱷᱚᱜᱽᱲᱟ ᱛᱟᱯᱟᱢ ᱠᱟᱹᱡᱤᱭᱟᱹ ᱪᱟᱞᱟᱜ ᱠᱟᱱᱟ, ᱢᱮᱱᱠᱷᱟᱱ ᱱᱚᱣᱟ ᱠᱚ ᱞᱟᱹᱜᱤᱫ ᱛᱮᱜᱮ ᱦᱚᱦᱚ ᱫᱚ ᱦᱩᱭ ᱞᱮᱱᱟ, ᱢᱮᱱᱠᱷᱟᱱ ᱵᱟᱭ ᱥᱮᱴᱮᱨ ᱞᱮᱱᱟ᱾ ᱟᱫᱚ ᱱᱚᱜᱼᱚᱭ ᱡᱮ ᱩᱱᱤ ᱵᱟᱹᱲᱤᱡ ᱮ ᱠᱟᱹᱢᱤᱭᱮᱫᱟ ᱥᱮ ᱵᱟᱝ, ᱩᱱᱤ ᱫᱮᱠᱷᱟ ᱛᱮᱜᱮ ᱟᱨᱦᱚᱸ ᱱᱚᱝᱠᱟ ᱥᱚᱢᱟᱡᱽ ᱨᱮ ᱤᱭᱩᱴᱩᱵᱟᱨ ᱠᱚᱠᱚ ᱵᱟᱹᱲᱤᱡ ᱠᱚ ᱠᱟᱹᱢᱤᱭᱟ, ᱱᱩᱠᱩ ᱫᱚ ᱱᱤᱝᱠᱟ ᱜᱮᱠᱚ ᱛᱟᱦᱮᱱᱟ᱾ ᱦᱮᱸ, ᱟᱢᱟᱜ ᱡᱮᱴᱟ ᱥᱴᱨᱟᱭᱤᱠ ᱮᱢ ᱮᱢᱟᱣᱫᱤᱧᱟ, ᱟᱢᱟᱜ ᱦᱟᱠ ᱠᱟᱱᱟ, ᱟᱢᱟᱜ ᱚᱫᱷᱤᱠᱟᱨ ᱠᱟᱱᱟ, ᱢᱟᱱᱟᱜ ᱠᱟᱹᱱᱟᱹᱧ ᱵᱚᱭᱦᱟ᱾ ᱛᱮᱦᱮᱧ ᱡᱟᱭᱦᱳᱠ ᱢᱮᱥᱮᱡᱽ ᱦᱚᱛᱮ ᱛᱮ ᱥᱮ ᱦᱳᱣᱟᱴᱥᱮᱯ ᱦᱚᱛᱮ ᱛᱮ ᱥᱮ ᱠᱚᱞ ᱦᱚᱛᱮ ᱛᱮ ᱟᱢᱮᱢ ᱢᱮᱛᱟ ᱫᱟᱲᱮ ᱠᱤᱧᱟᱢ ᱡᱮ, "ᱵᱚᱭᱦᱟ, ᱟᱢ ᱱᱚᱣᱟ ᱵᱷᱤᱰᱤᱭᱳ ᱚᱪᱚᱜ ᱠᱟᱜ ᱢᱮ, ᱢᱚᱡᱽ ᱵᱟᱹᱧ ᱵᱩᱡᱷᱟᱹᱣ ᱫᱟ, ᱵᱟᱹᱲᱤᱡ ᱤᱧ ᱟᱹᱭᱠᱟᱹᱣ ᱫᱟ᱾" ᱟᱨ ᱚᱱᱟ ᱦᱚᱸ ᱦᱟᱞ ᱯᱷᱤᱞᱦᱟᱞ ᱨᱮᱱᱟᱜ ᱵᱷᱤᱰᱤᱭᱳ ᱨᱮᱫᱚ ᱥᱴᱨᱟᱭᱤᱠ ᱵᱟᱭ ᱮᱢᱟᱣ ᱠᱟᱫᱤᱧᱟ᱾ ᱢᱤᱫ ᱵᱚᱪᱷᱚᱨ ᱞᱟᱦᱟᱨᱮ ᱡᱟᱵ ᱚᱞᱪᱤᱠᱤ ᱵᱤᱨᱳᱫᱷ ᱦᱩᱭᱩᱜ ᱠᱟᱱ ᱛᱟᱦᱮᱱᱟ, 8 ᱢᱟᱥ, 8-9 ᱢᱟᱥ ᱠᱩᱪ ᱥᱟᱢᱛᱷᱤᱝ ᱱᱚᱝᱠᱟ ᱜᱮ ᱦᱩᱭᱩᱜᱼᱟ, ᱚᱱᱟ ᱵᱷᱤᱰᱤᱭᱳ ᱨᱮ ᱥᱴᱨᱟᱭᱤᱠ ᱮ ᱮᱢᱟᱣ ᱠᱟᱫᱤᱧᱟ᱾ ᱟᱨ ᱢᱤᱫᱴᱟᱝ ᱫᱚ ᱤᱫᱟᱱᱤᱝ ᱢᱤᱫᱴᱟᱝ ᱱᱟᱦᱟᱜ ᱡᱟᱵ ᱟᱵᱚᱨᱮᱱ ᱥᱤᱵᱩ ᱢᱩᱨᱢᱩ, ᱫᱤᱥᱚᱢ ᱜᱩᱨᱩ ᱥᱤᱵᱩ ᱥᱚᱨᱮᱱᱟᱜ ᱡᱟᱵ ᱵᱷᱤᱰᱤᱭᱳᱧ ᱵᱮᱱᱟᱣ ᱞᱮᱜᱼᱟ, ᱩᱱᱤᱭᱟᱜ ᱠᱷᱚᱡ ᱛᱷᱚᱲᱟ ᱯᱷᱩᱴᱮᱡᱽ ᱤᱧ ᱦᱟᱛᱟᱣ ᱞᱮᱫᱟ, ᱛᱚ ᱚᱱᱟ ᱨᱮᱦᱚᱸ ᱥᱴᱨᱟᱭᱤᱠ ᱮ ᱮᱢᱟᱣ ᱠᱟᱫᱤᱧᱟ᱾ ᱛᱚ ᱤᱧ ᱫᱚ ᱱᱚᱣᱟ ᱜᱤᱧ ᱢᱮᱱᱟ ᱡᱮ ᱵᱚᱞᱮ ᱥᱴᱨᱟᱭᱤᱠ ᱮ ᱮᱢᱟᱣ ᱠᱟᱫᱤᱧᱟ, ᱚᱱᱟ ᱫᱚ ᱦᱟᱠ ᱠᱟᱱ ᱛᱟᱢᱟ, ᱚᱫᱷᱤᱠᱟᱨ ᱠᱟᱱ ᱛᱟᱢᱟ, ᱴᱷᱤᱠ ᱜᱮᱭᱟ, ᱢᱟᱱᱟᱜ ᱠᱟᱹᱱᱟᱹᱧ, ᱤᱧ ᱦᱚᱸ ᱢᱤᱱᱟᱹᱧ ᱜᱮᱭᱟ᱾ ᱛᱚᱵᱮ ᱡᱟᱦᱟᱸ ᱮᱲᱮ ᱠᱟᱛᱷᱟ ᱛᱮ ᱟᱢ ᱵᱩᱡᱷᱟᱹᱣ ᱠᱚ ᱠᱟᱱᱟ ᱡᱮᱞᱮᱧ ᱥᱮᱨᱮᱧ ᱟᱛᱳ ᱨᱮᱱ ᱦᱚᱲ, ᱱᱚᱣᱟ ᱫᱚ ᱜᱟᱞᱟᱛ ᱠᱟᱱᱟ ᱥᱮ ᱵᱚᱭᱦᱟ? ᱩᱱᱠᱩ ᱡᱟᱦᱟᱸᱭ ᱱᱟ ᱥᱚᱢᱟᱡᱽ ᱱᱟᱫᱟᱱ ᱦᱚᱲ, ᱡᱟᱦᱟᱸᱭ ᱦᱚᱲ ᱩᱱᱠᱩ ᱪᱮᱫ ᱦᱚᱸ ᱥᱳᱥᱟᱞ ᱢᱤᱰᱤᱭᱟ ᱵᱟᱨᱮᱛᱮ ᱪᱮᱫ ᱦᱚᱸ ᱩᱱᱟᱹᱜ ᱜᱟᱱ ᱵᱟᱝᱠᱚ ᱵᱟᱲᱟᱭᱟ, ᱩᱱᱠᱩ ᱦᱚᱲ ᱛᱮᱦᱮᱧ ᱡᱟᱦᱟᱸ ᱞᱮᱠᱟ ᱥᱮᱸᱜᱮᱞ ᱮᱢ ᱪᱩᱜᱽᱞᱤ ᱠᱟᱛᱮ ᱮᱢ ᱥᱮᱸᱜᱮᱞᱮᱫ ᱠᱚᱣᱟ, ᱟᱨ ᱟᱞᱮ ᱠᱚ ᱛᱟᱞᱟᱨᱮ ᱩᱱᱠᱩ ᱦᱚᱛᱮ ᱛᱮ ᱟᱞᱮ ᱠᱚ ᱛᱟᱞᱟᱨᱮ ᱨᱟᱸᱜᱟᱣ ᱠᱚ ᱡᱷᱟᱲᱟᱣᱮᱫ ᱠᱟᱱᱟ ᱥᱮ ᱪᱟᱹᱴᱠᱤ ᱢᱟᱞᱟ ᱦᱚᱨᱚᱜ ᱟᱞᱮ ᱠᱚ ᱢᱮᱱᱮᱫ ᱠᱟᱱᱟ, ᱢᱮᱱᱠᱷᱟᱱ ᱵᱟᱝᱠᱚ ᱫᱟᱲᱮ ᱠᱟᱣᱫᱟ᱾ ᱡᱟᱦᱟᱸ ᱩᱱᱠᱩᱣᱟᱜ ᱤᱪᱪᱷᱟ ᱛᱟᱦᱮᱸ ᱠᱟᱱᱟ, ᱡᱟᱦᱟᱸ ᱠᱚ ᱯᱞᱟᱱᱤᱝ ᱞᱮᱫᱟ, ᱯᱞᱟᱱᱤᱝ ᱫᱚ ᱯᱷᱮᱞᱮᱱ ᱛᱟᱠᱚᱣᱟ᱾ ᱠᱟᱨᱚᱱ ᱪᱮᱫᱟᱜ ᱥᱮ ᱫᱤᱥᱚᱢ ᱵᱚᱭᱦᱟ ᱯᱩᱨᱟᱹ ᱠᱚ ᱥᱟᱯᱳᱨᱴ ᱠᱟᱜ ᱞᱮᱭᱟ, ᱯᱩᱨᱟᱹ ᱠᱚ ᱥᱟᱯᱳᱨᱴ ᱟᱠᱟᱫᱤᱧᱟ ᱛᱮᱦᱮᱧ, ᱚᱱᱟ ᱠᱷᱟᱹᱛᱤᱨ ᱛᱮᱜᱮ ᱱᱟᱦᱟᱜ ᱩᱱᱠᱩᱣᱟᱜ ᱮᱱᱠᱷᱟᱱ ᱡᱩᱫᱤ ᱡᱟᱦᱟᱸ ᱠᱟᱛᱷᱟ ᱠᱟᱱᱟ ᱱᱟᱦᱟᱜ ᱵᱟᱝ ᱥᱚᱯᱷᱚᱞ ᱠᱟᱱ ᱛᱟᱠᱚᱣᱟ᱾ ᱟᱢᱟᱜ ᱪᱮᱱᱮᱞ ᱛᱟᱢ ᱰᱤᱞᱤᱴᱚᱜᱼᱟ, ᱮᱱᱠᱷᱟᱱ ᱪᱮᱫ ᱮᱢ ᱪᱤᱠᱟᱹᱭᱟ? ᱟᱫᱚ ᱤᱧᱟᱹᱜ ᱠᱟᱦᱱᱟ ᱫᱚ ᱱᱚᱣᱟ ᱠᱟᱱ ᱜᱮᱭᱟ ᱫᱮᱵᱟᱥᱤᱥ ᱜᱚᱝᱠᱮ, ᱡᱮ ᱵᱚᱞᱮ ᱤᱧᱟᱹᱜ ᱪᱮᱱᱮᱞ ᱡᱩᱫᱤ ᱰᱤᱞᱤᱴᱚᱜᱼᱟ, ᱥᱟᱹᱨᱤ ᱠᱟᱛᱷᱟ ᱨᱚᱲ ᱞᱟᱹᱜᱤᱫ ᱛᱮ, ᱥᱟᱹᱨᱤ ᱠᱟᱛᱷᱟ, ᱥᱟᱹᱨᱤ ᱰᱟᱦᱟᱨ ᱨᱮ ᱛᱟᱲᱟᱢ ᱞᱟᱹᱜᱤᱫ ᱛᱮ ᱛᱮᱦᱮᱧ ᱤᱧᱟᱹᱜ ᱪᱮᱱᱮᱞ ᱡᱩᱫᱤ ᱰᱤᱞᱤᱴᱚᱜᱼᱟ, ᱛᱚ ᱰᱤᱞᱤᱴ ᱦᱚᱪᱚᱣᱟᱱ ᱜᱮ, ᱤᱧᱟᱹᱜ ᱠᱳᱱᱳ ᱟᱥᱠᱮᱛ ᱵᱟᱹᱱᱩᱜᱼᱟ᱾ ᱠᱟᱨᱚᱱ ᱡᱩᱫᱤ ᱤᱱᱟᱹ ᱜᱟᱱ ᱜᱮ ᱤᱧ ᱮᱫᱽᱨᱮ ᱠᱚ ᱧᱮᱞ ᱟᱠᱟᱫᱤᱧᱟ ᱥᱟᱹᱨᱤ ᱠᱟᱛᱷᱟ ᱢᱮᱱ ᱠᱟᱛᱮ, ᱮᱱᱠᱷᱟᱱ ᱰᱤᱞᱤᱴ ᱦᱚᱪᱚᱣᱟᱱ ᱜᱮᱠᱚ, ᱟᱨᱦᱚᱸ ᱱᱟᱣᱟ ᱛᱮ ᱪᱮᱱᱮᱞ ᱠᱷᱩᱞᱟᱹᱣ ᱦᱩᱭᱩᱜᱼᱟ, ᱪᱮᱠᱟᱭᱟᱢ? ᱠᱟᱨᱚᱱ ᱥᱴᱨᱟᱭᱤᱠ ᱮᱢ ᱫᱚ ᱩᱱᱤᱭᱟᱜ ᱚᱫᱷᱤᱠᱟᱨ ᱢᱮᱱᱟᱜᱼᱟ᱾ ᱟᱫᱚ ᱪᱚᱞᱚ, ᱠᱳᱭ ᱵᱟᱛ ᱵᱟᱝ ᱠᱟᱱᱟ, ᱟᱢᱟᱜ ᱚᱫᱷᱤᱠᱟᱨ ᱢᱮᱱᱟᱜᱼᱟ, ᱮᱢᱟᱣᱟᱫᱤᱧᱟᱢ, ᱛᱚᱵᱮ ᱛᱷᱚᱲᱟ ᱜᱟᱱ ᱡᱩᱫᱤ ᱣᱟᱨᱱᱤᱝ ᱞᱮᱠᱟ ᱥᱮ ᱢᱤᱫᱴᱟᱝ ᱢᱮᱥᱮᱡᱽ ᱦᱚᱛᱮ ᱛᱮ ᱛᱷᱚᱲᱟ ᱜᱟᱱ ᱢᱮᱥᱮᱡᱽ ᱮᱢ ᱤᱢᱟᱹᱧ ᱠᱷᱟᱡ, ᱛᱟᱦᱞᱮ ᱵᱮᱴᱟᱨ ᱠᱚᱜᱼᱟ, ᱚᱱᱟ ᱵᱷᱤᱰᱤᱭᱳᱧ ᱚᱪᱚᱜ ᱠᱮᱛᱤᱧᱟ᱾ ᱢᱮᱱᱠᱷᱟᱱ ᱥᱤᱫᱷᱟᱹ ᱥᱟᱫᱟ ᱵᱟᱵᱟᱨ ᱜᱚᱴᱮᱡ ᱥᱴᱨᱟᱭᱤᱠ ᱮᱢ ᱮᱢᱟᱣᱟᱫᱤᱧᱟ, ᱱᱚᱣᱟ ᱫᱚ ᱥᱟᱹᱦᱤ ᱫᱚ ᱵᱟᱝ ᱦᱩᱭ ᱞᱮᱱᱟ, ᱥᱮ ᱜᱟᱞᱟᱛ ᱜᱮ ᱦᱩᱭᱱᱟ ᱤᱧᱟᱹᱜ ᱱᱚᱡᱚᱨ ᱨᱮᱫᱚ᱾ ᱥᱮ ᱫᱤᱥᱚᱢ ᱦᱚᱲ ᱦᱚᱸ ᱟᱹᱰᱤ ᱠᱟᱡᱟᱠ ᱠᱚ ᱮᱫᱽᱨᱮᱜ ᱠᱟᱱᱟ, ᱥᱮ ᱠᱨᱤᱭᱮᱴᱟᱨ ᱠᱚᱦᱚᱸ ᱨᱟᱸᱜᱟᱣ ᱠᱚ ᱟᱹᱭᱠᱟᱹᱣᱮᱫ ᱠᱟᱱᱟ᱾ ᱛᱚ ᱚᱱᱟᱜᱤᱧ ᱢᱮᱱᱟ ᱫᱮᱵᱟᱥᱤᱥ ᱵᱚᱭᱦᱟ, ᱡᱩᱫᱤ ᱪᱮᱱᱮᱞ ᱡᱩᱫᱤ ᱪᱟᱵᱟ ᱞᱮᱱ ᱛᱟᱵᱚᱱ ᱠᱷᱟᱡ, ᱪᱮᱱᱮᱞ ᱡᱩᱫᱤ ᱪᱟᱵᱟ ᱞᱮᱱ ᱠᱷᱟᱡ, ᱴᱷᱤᱠ ᱜᱮᱭᱟ, ᱮᱱᱠᱷᱟᱱ ᱠᱳᱱᱳ ᱟᱯᱥᱳᱥ ᱵᱟᱝ ᱛᱟᱦᱮᱱᱟ᱾ ᱥᱟᱹᱨᱤ ᱠᱟᱛᱷᱟ ᱨᱚᱲ ᱞᱟᱹᱜᱤᱫ ᱛᱮ ᱡᱩᱫᱤ ᱱᱚᱝᱠᱟᱱᱟᱜ ᱥᱟᱡᱟ ᱡᱩᱫᱤ ᱧᱟᱢᱚᱜ ᱠᱷᱟᱡ, ᱨᱮᱵᱮᱱ ᱢᱮᱱᱟᱜ ᱵᱚᱱᱟ, ᱦᱟᱨᱰ ᱴᱟᱭᱤᱢ ᱢᱚᱧᱡᱩᱨ ᱢᱤᱱᱟᱹᱧᱟ, ᱟᱨᱦᱚᱸ ᱱᱟᱣᱟ ᱛᱮ ᱪᱮᱱᱮᱞ ᱠᱨᱤᱭᱮᱴ ᱠᱟᱛᱮ ᱟᱨᱦᱚᱸ ᱱᱟᱣᱟ ᱪᱮᱱᱮᱞ ᱤᱧ ᱪᱟᱹᱞᱩᱭᱟ, ᱚᱥᱩᱵᱤᱫᱷᱟ ᱵᱟᱝ ᱠᱟᱱᱟ, ᱠᱳᱭ ᱫᱤᱠᱠᱟᱛ ᱵᱟᱹᱱᱩᱜᱼᱟ, ᱠᱳᱱᱳ ᱟᱯᱥᱳᱥ ᱵᱟᱹᱱᱩᱜ᱾ ᱪᱚᱞᱚ, ᱟᱭᱢᱟ ᱥᱟᱨᱦᱟᱣ᱾ ᱟᱨᱦᱚᱸ ᱵᱚᱱ ᱠᱟᱛᱷᱟᱜᱼᱟ ᱛᱟᱭᱚᱢ ᱫᱟᱨᱟᱢ, ᱟᱨᱦᱚᱸ ᱵᱚᱱ ᱨᱚᱯᱚᱲᱟ ᱛᱟᱭᱚᱢ ᱫᱟᱨᱟᱢᱟᱜ ᱟᱯᱰᱮᱴ ᱚᱠᱟ ᱞᱮᱠᱟ ᱛᱟᱦᱮᱱ ᱠᱟᱱᱟ, ᱪᱮᱫ ᱠᱚ ᱥᱤᱪᱩᱭᱮᱥᱚᱱ ᱦᱤᱡᱩᱜ ᱠᱟᱱᱟ ᱚᱵᱚᱥᱥᱳᱭ᱾ ᱢᱟ ᱮᱱᱠᱷᱟᱱ ᱟᱭᱢᱟ ᱥᱟᱨᱦᱟᱣ, ᱟᱢᱟᱜ ᱠᱟᱛᱷᱟᱢ ᱫᱚᱦᱚ ᱠᱮᱫᱟ᱾ ᱪᱚᱞᱚ, ᱥᱟᱱᱟᱢ ᱫᱤᱥᱚᱢ ᱦᱚᱲ ᱠᱚ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱟᱯᱮ ᱠᱚᱣᱟᱜ ᱡᱟᱦᱟᱸ ᱵᱤᱪᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾